ᱡᱚᱦᱟᱨ ᱥᱟᱱᱟᱢ ᱠᱚᱜᱮ, ᱥᱟᱱᱛᱟᱲᱤ ᱥᱯᱮᱥᱟᱞ ᱠᱷᱚᱵᱚᱨ ᱟᱠᱷᱲᱟ ᱨᱮ ᱥᱟᱹᱜᱩᱱ ᱫᱟᱨᱟᱢ ᱟᱨ ᱥᱟᱶ ᱨᱮ ᱢᱤᱱᱟᱹᱧ ᱟᱠᱟᱫᱤᱧᱟ ᱤᱧ ᱞᱚᱫᱚᱢ᱾ ᱧᱮᱞ ᱞᱮᱜᱮ ᱵᱚᱱ ᱦᱚᱲ ᱦᱚᱯᱚᱱ ᱥᱟᱞᱟᱜ ᱡᱚᱯᱲᱟᱣ ᱟᱠᱟᱱ ᱠᱷᱚᱵᱚᱨ ᱠᱚ᱾ ᱥᱟᱱᱛᱟᱲ ᱥᱟᱶᱛᱟ ᱨᱮ ᱢᱩᱴᱷᱟᱹᱱ ᱵᱚᱸᱜᱟ ᱵᱩᱨᱩ ᱵᱟᱹᱱᱩᱜ ᱟᱠᱟᱫᱟ, ᱢᱮᱱᱠᱷᱟᱱ ᱮᱱᱛᱮ ᱨᱮᱦᱚᱸ ᱡᱚᱵᱚᱨ ᱛᱮ ᱪᱷᱟᱹᱛᱤᱠ ᱠᱚ ᱥᱟᱱᱛᱟᱲ ᱢᱩᱴᱷᱟᱹᱱ ᱵᱚᱸᱜᱟ ᱵᱩᱨᱩ ᱦᱚᱪᱚ ᱞᱟᱹᱜᱤᱫ ᱛᱮ ᱵᱚᱲᱦᱮᱭᱮᱫ ᱠᱚᱣᱟ ᱠᱚ᱾ ᱟᱨ ᱚᱱᱠᱟᱜᱮ ᱛᱮᱦᱮᱧ ᱢᱤᱫ ᱦᱟᱦᱟᱲᱟᱜ ᱪᱤᱛᱟᱹᱨ ᱧᱮᱞ ᱮᱱᱟ ᱵᱟᱸᱠᱩᱲᱟ ᱡᱮᱞᱟ ᱥᱟᱨᱮᱝᱜᱟ ᱵᱞᱚᱠ ᱡᱟᱢᱟᱵᱮᱫᱟ ᱟᱛᱩ ᱨᱮ, ᱡᱟᱦᱟᱸ ᱫᱚ ᱚᱱᱟ ᱟᱛᱩ ᱨᱮ ᱢᱟᱨᱥᱟᱞ ᱥᱚᱨᱮᱱ ᱪᱷᱟᱹᱛᱤᱠ ᱠᱚ ᱠᱟᱨᱛᱤᱠ ᱴᱷᱟᱹᱠᱩᱨ ᱠᱚ ᱟᱹᱜᱩᱣᱟᱫᱮ ᱛᱟᱦᱮᱸ ᱠᱟᱱᱟ᱾ ᱢᱮᱱᱠᱷᱟᱱ ᱚᱱᱟ ᱜᱷᱚᱴᱚᱱ ᱟᱸᱡᱚᱢ ᱠᱟᱛᱮ ᱟᱛᱩ ᱨᱮᱱ ᱨᱟᱹᱥᱤᱭᱟᱹ ᱥᱟᱶᱛᱮ ᱡᱩᱣᱟᱹᱱ ᱢᱚᱦᱚᱞ ᱴᱷᱮᱱ ᱠᱚ ᱞᱟᱹᱭ ᱥᱚᱫᱚᱨ ᱞᱮᱫᱟ᱾ ᱟᱨ BJMPM ᱢᱮᱱᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱨᱟᱹᱥᱤᱭᱟᱹ ᱠᱚ ᱥᱮᱴᱮᱨ ᱠᱟᱛᱮ ᱪᱷᱟᱹᱛᱤᱠ ᱠᱚ ᱵᱤᱨᱩᱫᱷ ᱟᱠᱟᱫᱮᱭᱟ ᱟᱨ ᱦᱩᱸᱥᱤᱭᱟᱹᱨᱤ ᱦᱚᱸᱠᱚ ᱮᱢ ᱟᱠᱟᱣᱫᱮᱭᱟ᱾ ᱱᱚᱰᱮ ᱡᱟᱦᱟᱸ ᱠᱟᱨᱛᱤᱠ ᱴᱷᱟᱹᱠᱩᱨ ᱠᱚ ᱮᱢᱟᱫᱤᱧ ᱛᱟᱦᱮᱸᱫ, ᱠᱟᱨᱛᱤᱠ ᱵᱚᱸᱜᱟ ᱟᱨᱠᱤ, ᱚᱱᱟ ᱱᱚᱰᱮ ᱢᱟᱹᱡᱷᱤ ᱵᱟᱵᱟ ᱵᱟᱲᱟᱭ ᱦᱚᱪᱚ ᱠᱮᱫᱮᱭᱟ᱾ ᱛᱟᱨᱯᱚᱨᱮ ᱵᱟᱲᱟᱭ ᱦᱚᱪᱚ ᱠᱟᱛᱮᱫ, ᱢᱟᱹᱡᱷᱤ ᱵᱟᱵᱟ ᱵᱟᱲᱟᱭ ᱦᱚᱪᱚ ᱠᱟᱛᱮᱫ ᱟᱨᱚ ᱵᱟᱲᱟᱭ ᱦᱚᱪᱚ ᱠᱮᱫ ᱠᱚᱣᱟᱭ ᱢᱚᱦᱚᱞ ᱠᱚ, ᱵᱟᱲᱟᱭ ᱦᱚᱪᱚ ᱠᱟᱛᱮᱫ ᱢᱚᱦᱚᱞ, ᱟᱨ ᱚᱱᱟᱜᱮ ᱜᱟᱞᱢᱟᱨᱟᱣ ᱦᱩᱭᱱᱟ᱾ ᱛᱮᱦᱮᱧ ᱥᱟᱨᱜᱟ ᱢᱩᱞᱩᱠ ᱜᱳᱣᱟᱞᱵᱟᱲᱤ ᱯᱤᱲ ᱵᱟᱸᱠᱩᱲᱟ ᱡᱮᱞᱟ ᱨᱮ ᱢᱮᱱᱟᱜ ᱠᱟᱫᱟ ᱥᱟᱨᱜᱟ ᱢᱩᱞᱩᱠ᱾ ᱟᱨ ᱜᱳᱣᱟᱞᱵᱟᱲᱤ ᱯᱤᱲ ᱵᱚᱲᱚ ᱡᱟᱢᱟᱵᱟᱫᱤ ᱟᱛᱳ ᱨᱮ ᱛᱮᱦᱮᱧ ᱢᱤᱫᱴᱟᱝ ᱥᱚᱢᱚᱥᱥᱟ, ᱢᱟᱱᱮ ᱥᱚᱢᱚᱥᱥᱟ ᱥᱤᱨᱡᱟᱹᱣ ᱞᱮᱱᱟ᱾ ᱱᱚᱰᱮ ᱪᱷᱟᱹᱛᱤᱠ ᱠᱚ ᱱᱚᱰᱮ ᱟᱵᱚ ᱥᱟᱱᱛᱟᱲ ᱚᱲᱟᱜ ᱨᱮᱠᱚ ᱠᱟᱹᱛᱤ ᱵᱚᱸᱜᱟ ᱠᱚ ᱮᱢ ᱞᱮᱫᱮᱭᱟ᱾ ᱟᱫᱚ ᱠᱟᱹᱛᱤ ᱵᱚᱸᱜᱟ ᱡᱚᱠᱷᱚᱱ ᱠᱚ ᱮᱢ ᱞᱮᱫᱮᱭᱟ, ᱱᱚᱰᱮᱱᱤᱡ ᱜᱟᱹᱞᱤᱢ ᱵᱟᱵᱟ ᱜᱮ ᱵᱟᱲᱟᱭ ᱦᱚᱪᱚ ᱞᱮᱫᱮᱭᱟ ᱟᱹᱛᱩ ᱢᱟᱹᱡᱷᱤ᱾ ᱟᱹᱛᱩ ᱢᱟᱹᱡᱷᱤ ᱛᱚᱛᱠᱷᱚᱱ ᱜᱮ ᱵᱟᱲᱟᱭ ᱦᱚᱪᱚ ᱞᱮᱭᱟ ᱟᱞᱮ ᱡᱩᱣᱟᱹᱱ ᱢᱚᱦᱚᱞ᱾ ᱛᱟᱨᱯᱚᱨ ᱡᱩᱣᱟᱹᱱ ᱢᱚᱦᱚᱞ ᱠᱷᱚᱱᱟᱜ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱟᱲᱟᱭ ᱦᱚᱪᱚ ᱦᱩᱭ ᱠᱟᱱᱟ᱾ ᱚᱱᱠᱟ ᱠᱟᱛᱮ ᱱᱚᱰᱮ ᱞᱮ ᱫᱟᱹᱲ ᱥᱮᱴᱮᱨ ᱞᱮᱱᱟ᱾ ᱫᱟᱹᱲ ᱥᱮᱴᱮᱨ ᱠᱟᱛᱮ ᱛᱮᱦᱮᱧ ᱡᱮ ᱠᱟᱨᱛᱤᱠ ᱠᱚ ᱟᱹᱜᱩ ᱠᱟᱫᱮᱭᱟ, ᱡᱮ ᱟᱵᱚ ᱥᱟᱱᱛᱟᱲ ᱥᱚᱢᱟᱡᱽ ᱨᱮ ᱚᱱᱟ ᱵᱟᱝ ᱪᱚᱞᱟ, ᱵᱟᱝ ᱪᱟᱞᱟᱜᱼᱟ, ᱱᱚᱝᱠᱟ ᱞᱮᱠᱟᱛᱮ ᱵᱟᱹᱲᱤᱡ ᱚᱨᱥᱚᱝ ᱢᱤᱫᱴᱟᱝ ᱠᱚ ᱟᱹᱜᱩ ᱟᱵᱚᱱ ᱠᱟᱱᱟ ᱫᱤᱠᱩ ᱠᱚ᱾ ᱱᱚᱣᱟ ᱠᱷᱚᱱᱟᱜ ᱡᱟᱛᱮ ᱱᱚᱣᱟ ᱵᱚᱱ ᱫᱩᱜ ᱫᱟᱲᱮᱭᱟᱜ ᱢᱟ, ᱱᱚᱣᱟ ᱞᱟᱹᱜᱤᱫ ᱛᱮ ᱡᱩᱣᱟᱹᱱ ᱢᱚᱦᱚᱞ ᱛᱮᱦᱮᱧ ᱞᱮ ᱞᱟᱦᱟ ᱦᱮᱡ ᱟᱠᱟᱱᱟ᱾ ᱟᱨ ᱱᱚᱜᱼᱚᱭ ᱡᱮ ᱛᱮᱦᱮᱧ ᱱᱚᱣᱟ ᱮᱴᱟᱜ ᱮᱴᱟᱜ ᱡᱟᱭᱜᱟ ᱠᱚᱨᱮ ᱦᱚᱸ ᱱᱚᱝᱠᱟ ᱟᱞᱚ ᱦᱩᱭᱩᱜ ᱢᱟ᱾ ᱟᱨ ᱛᱮᱦᱮᱧ ᱱᱚᱰᱮ ᱦᱮᱡ ᱠᱟᱛᱮᱫ ᱡᱟᱦᱟᱸᱭ ᱠᱚᱠᱚ ᱮᱢ ᱞᱮᱫᱮᱭᱟ ᱪᱷᱟᱹᱛᱤᱠ ᱠᱚ, ᱩᱱᱠᱩ ᱞᱮ ᱦᱚᱦᱚᱣᱟᱫ ᱠᱚᱣᱟ᱾ ᱦᱚᱦᱚ ᱠᱟᱛᱮᱫ ᱱᱚᱰᱮ ᱞᱮ ᱯᱟᱱᱤᱥᱢᱮᱱᱴ ᱞᱮ ᱮᱢ ᱟᱠᱟᱫ ᱠᱚᱣᱟ᱾ ᱵᱷᱩᱞ ᱠᱚ ᱥᱤᱠᱟᱹᱨ ᱟᱠᱟᱫᱟ, ᱢᱟᱹᱡᱷᱤ ᱵᱟᱵᱟ ᱛᱟᱠᱚ ᱴᱷᱮᱱ ᱡᱟᱸᱜᱟ ᱥᱟᱵ ᱠᱟᱫᱟ ᱠᱚ, ᱥᱮ ᱟᱞᱮ ᱱᱚᱝᱠᱟ ᱥᱟᱱᱛᱟᱲ ᱚᱲᱟᱜ ᱨᱮ ᱵᱟᱞᱮ ᱮᱢ ᱠᱟᱫ ᱛᱤᱥ ᱦᱚᱸ᱾ ᱦᱤᱜ ᱱᱤᱝᱠᱟᱹᱱᱟᱜ ᱤᱫᱤ ᱠᱟᱛᱮᱫ ᱛᱮᱦᱮᱧ ᱱᱚᱰᱮ ᱢᱤᱫᱴᱟᱝ ᱜᱟᱞᱢᱟᱨᱟᱣ ᱦᱩᱭ ᱥᱟᱹᱛ ᱮᱱᱟ᱾ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱵᱟᱨᱤᱯᱟᱫᱟ ᱴᱮᱠᱱᱤᱠᱮᱞ ᱴᱨᱮᱱᱤᱝ ᱤᱱᱥᱴᱤᱴᱤᱭᱩᱴ ᱢᱮᱱᱫᱚ ᱛᱟᱠᱟᱛᱯᱩᱨ ᱠᱮᱢᱯᱟᱥ ᱠᱷᱚᱱ 34 ᱜᱚᱴᱟᱝ ᱯᱟᱹᱴᱷᱩᱣᱟᱹ ᱜᱤᱫᱽᱨᱟᱹ 21/10/2022 ᱥᱟᱹᱦᱤᱛ ᱦᱤᱞᱳᱜ ᱵᱮᱝᱜᱟᱞᱳᱨ ᱱᱟᱨᱥᱟᱯᱩᱨᱟ ᱣᱮᱥᱴᱟᱨᱱ ᱟᱭᱯᱷᱳᱱ ᱧᱩᱛᱩᱢᱟᱱ ᱢᱤᱫ ᱠᱳᱢᱯᱟᱱᱤ ᱨᱮ ᱱᱟᱯᱟᱭ ᱠᱟᱹᱢᱤ ᱮᱢ ᱢᱮᱱᱛᱮ ᱠᱚ ᱤᱫᱤ ᱟᱠᱟᱫ ᱠᱚᱣᱟ, ᱡᱟᱦᱟᱸ ᱫᱚ ᱯᱷᱤᱴᱟᱨ, ᱤᱞᱮᱠᱴᱨᱤᱥᱤᱭᱟᱱ, ᱠᱚᱢᱯᱤᱭᱩᱴᱟᱨ ᱮᱢᱟᱱ ᱠᱚ ᱤᱫᱤ ᱠᱟᱛᱮ ᱩᱱᱠᱩ ᱯᱟᱹᱴᱷᱩᱣᱟᱹ ᱴᱨᱮᱱᱤᱝ ᱠᱚ ᱮᱢᱟ ᱠᱚ ᱠᱟᱱ ᱛᱟᱦᱮᱸᱫ᱾ ᱢᱮᱱᱠᱷᱟᱱ ᱱᱤᱛ ᱩᱱᱠᱩ ᱯᱟᱹᱴᱷᱩᱣᱟᱹ ᱜᱤᱫᱽᱨᱟᱹ ᱪᱮᱛᱟᱱ ᱨᱮ ᱵᱮᱝᱜᱟᱞᱳᱨ ᱨᱮᱱ ᱠᱳᱢᱯᱟᱱᱤ ᱟᱹᱰᱤ ᱱᱟᱦᱟᱪᱟᱨ ᱮ ᱠᱟᱹᱢᱤᱭᱮᱫᱟ ᱢᱮᱱᱛᱮ ᱯᱟᱹᱴᱷᱩᱣᱟᱹ ᱠᱚᱣᱟᱜ ᱞᱟᱹᱭ᱾ ᱵᱟᱰᱟᱭ ᱟᱠᱟᱱᱟ ᱡᱮ ᱵᱟᱝᱢᱟ ᱚᱱᱟ ᱴᱷᱟᱶ ᱠᱷᱚᱱ ᱩᱱᱠᱩ ᱡᱚᱢ ᱦᱚᱸ ᱵᱟᱝ ᱠᱚ ᱮᱢᱟᱣᱟᱠᱚ ᱠᱟᱱᱟ ᱟᱨ ᱚᱲᱟᱜ ᱛᱮᱦᱚᱸ ᱵᱟᱝ ᱠᱚ ᱨᱩᱣᱟᱹᱲ ᱦᱚᱪᱚᱣᱟᱠᱚ ᱠᱟᱱᱟ᱾ ᱡᱚᱛᱚ ᱜᱤᱫᱽᱨᱟᱹ ᱟᱫᱷᱟ ᱵᱟᱠᱚ ᱮᱢ ᱠᱟᱣᱫᱮ ᱛᱟᱦᱮᱸᱫ᱾ ᱟᱫᱚ ᱠᱚ ᱞᱟᱹᱭᱟᱭ ᱠᱟᱱᱟ, "ᱱᱚᱰᱮ ᱢᱟ ᱦᱟᱛ ᱨᱮᱢᱟ ᱵᱟᱹᱱᱩᱜ ᱟᱹᱱᱤᱡ ᱯᱩᱭᱥᱟᱹ ᱢᱟ, ᱦᱟᱸᱰᱮ ᱪᱟᱞᱟᱣ ᱠᱟᱛᱮ ᱱᱟᱦᱟᱜ ᱞᱮ ᱮᱢᱟ, ᱮᱴᱤᱮᱢ ᱠᱷᱚᱱ ᱩᱰᱩᱠ ᱠᱟᱛᱮ ᱠᱚ ᱮᱢᱟ᱾" ᱟᱫᱚ ᱴᱷᱤᱠ ᱜᱮᱭᱟ, ᱚᱱᱟ ᱦᱚᱸ ᱪᱮᱫ ᱦᱚᱸ, ᱩᱱ ᱡᱚᱠᱷᱟᱡ ᱪᱮᱫ ᱦᱚᱸ ᱵᱟᱭ ᱞᱟᱹᱭ ᱵᱟᱲᱟ ᱞᱮᱫᱟ᱾ ᱛᱟᱨᱯᱚᱨᱮ ᱠᱤ ᱦᱮᱡ ᱮᱱᱟᱞᱮ, ᱜᱟᱹᱰᱤ ᱨᱮᱞᱮ ᱫᱮᱡ ᱮᱱᱟ, ᱵᱮᱝᱜᱟᱞᱳᱨ ᱞᱮ ᱥᱮᱴᱮᱨ ᱮᱱᱟ᱾ ᱛᱤᱥᱚᱜ ᱥᱮᱴᱮᱨ ᱮᱱᱟ? 22 ᱛᱟᱹᱨᱤᱠᱷ᱾ 22 ᱛᱟᱹᱨᱤᱠᱷ ᱟᱹᱭᱩᱵ ᱞᱮ ᱥᱮᱴᱮᱨ ᱮᱱᱟ, ᱧᱤᱫᱟᱹ᱾ ᱟᱫᱚ ᱱᱚᱰᱮ ᱠᱷᱚᱱ ᱫᱚ ᱟᱡ ᱞᱮ ᱯᱷᱳᱱᱟᱫ ᱫᱮᱭᱟ, ᱟᱡ ᱦᱚᱸ ᱵᱟᱭ ᱦᱮᱡ ᱟᱠᱟᱱᱟ ᱛᱟᱦᱮᱸᱫ᱾ ᱟᱡ ᱮ ᱞᱟᱹᱭ ᱠᱮᱫᱟ, "ᱯᱷᱞᱟᱭᱤᱴ ᱛᱤᱧ ᱪᱟᱞᱟᱜ ᱠᱟᱱᱟ, ᱤᱧ ᱢᱟᱲᱟᱝᱚᱜ ᱠᱟᱱᱟ ᱦᱟᱸᱜ, ᱦᱟᱸᱰᱮ ᱨᱩᱢ ᱠᱚᱧ ᱧᱟᱢ ᱟᱯᱮᱭᱟ᱾" ᱛᱚ ᱵᱟᱭ ᱦᱮᱡ ᱟᱠᱟᱱᱟ᱾ ᱟᱫᱚ ᱯᱷᱳᱱᱟᱫ ᱫᱮᱭᱟᱞᱮ, ᱟᱡ ᱦᱟᱸᱰᱮ ᱜᱮ ᱦᱮᱱᱟᱭ ᱠᱟᱫᱮᱭᱟ ᱩᱲᱤᱥᱥᱟ ᱨᱮᱜᱮ᱾ ᱟᱞᱮ ᱢᱟᱞᱮ ᱥᱮᱴᱮᱨ ᱦᱩᱭ ᱠᱟᱱᱟ ᱵᱮᱝᱜᱟᱞᱳᱨ ᱛᱮ᱾ ᱵᱮᱝᱜᱟᱞᱳᱨ ᱠᱷᱚᱱ ᱟᱫᱚ ᱛᱟᱨᱯᱚᱨᱮ ᱯᱷᱳᱱ ᱠᱟᱛᱮ ᱟᱨᱦᱚᱸ ᱟᱹᱰᱤ ᱜᱷᱟᱹᱲᱤᱡ ᱞᱮ ᱛᱟᱦᱮᱸ ᱞᱮᱱᱟ ᱵᱮᱝᱜᱟᱞᱳᱨ ᱥᱴᱮᱥᱚᱱ ᱨᱮᱱᱟᱜ ᱡᱚᱥᱢᱚᱱᱛᱯᱩᱨ ᱥᱴᱮᱥᱚᱱ ᱨᱮ᱾ ᱛᱚ ᱚᱸᱰᱮ ᱯᱷᱳᱱᱟᱫ ᱫᱮᱭᱟ, ᱛᱟᱨᱯᱚᱨᱮ ᱟᱡ ᱚᱠᱚᱭ ᱪᱚᱭ ᱯᱷᱳᱱᱟᱫ ᱛᱮ ᱵᱚᱥ ᱮ ᱵᱷᱮᱡᱟ ᱦᱚᱪᱚ ᱠᱮᱫᱮᱭᱟ᱾ ᱵᱚᱥ ᱚᱠᱚᱭ ᱱᱟᱦᱟᱜ ᱩᱱᱤ ᱨᱩᱢ ᱮ ᱧᱟᱢ ᱟᱠᱟᱫ ᱛᱟᱦᱮᱱ ᱨᱩᱢ, ᱩᱱᱤ ᱵᱷᱮᱡᱟ ᱦᱚᱪᱚ ᱠᱟᱫᱮᱭᱟ᱾ ᱚᱸᱰᱮ ᱦᱚᱸ 2 ᱜᱷᱚᱱᱴᱟ ᱠᱚ ᱛᱟᱺᱜᱤ ᱦᱚᱪᱚ ᱟᱠᱟᱫ, 2-3 ᱜᱷᱚᱱᱴᱟ ᱛᱟᱺᱜᱤ ᱦᱚᱪᱚ ᱟᱠᱟᱫ ᱞᱮ ᱛᱟᱦᱮᱱᱟ ᱧᱤᱫᱟᱹ᱾ ᱳᱰᱤᱥᱟ ᱯᱚᱱᱚᱛ ᱢᱚᱭᱩᱨᱵᱷᱚᱸᱡᱽ ᱵᱟᱨᱤᱯᱟᱫᱟ ᱨᱮᱱᱟᱜ ᱠᱚᱨᱢᱚᱪᱟᱨᱤ ᱵᱷᱚᱵᱚᱱ ᱨᱮ ᱡᱩᱢᱤᱫ ᱮᱱᱴᱟᱨᱯᱨᱟᱭᱤᱡᱽ ᱦᱚᱛᱮᱛᱮ ᱢᱤᱫ ᱢᱟᱦᱟ ᱨᱮᱱᱟᱜ ᱡᱮᱱᱟᱨᱮᱞ ᱵᱚᱰᱤ ᱢᱤᱴᱤᱝ ᱦᱩᱭ ᱥᱟᱹᱛ ᱮᱱᱟ, ᱡᱟᱦᱟᱸ ᱫᱚ ᱟᱹᱫᱤᱵᱟᱹᱥᱤ ᱠᱚᱣᱟᱜ ᱠᱟᱹᱣᱰᱤ ᱟᱹᱨᱤ ᱚᱠᱟ ᱞᱮᱠᱟᱛᱮ ᱠᱮᱴᱮᱡᱚᱜᱼᱟ, ᱚᱱᱟ ᱤᱫᱤ ᱠᱟᱛᱮ ᱡᱩᱢᱤᱫ ᱮᱱᱴᱟᱨᱯᱨᱟᱭᱤᱡᱽ ᱨᱮᱱ ᱥᱚᱦᱮᱫ ᱠᱚ ᱟᱭᱢᱟ ᱞᱮᱠᱟᱱ ᱫᱤᱥ ᱦᱩᱫᱤᱥ ᱜᱮᱠᱚ ᱮᱢᱟᱣᱟᱫ ᱠᱚᱣᱟ᱾ ᱢᱮᱱᱠᱷᱟᱱ ᱵᱟᱦᱨᱮ ᱫᱤᱥᱚᱢ ᱱᱟᱦᱞᱟ ᱠᱟᱹᱢᱤ ᱵᱮᱜᱚᱨ ᱦᱚᱸ ᱚᱠᱟ ᱞᱮᱠᱟ ᱠᱟᱛᱮ ᱵᱮᱯᱟᱨ ᱵᱟᱹᱱᱤᱡ ᱠᱟᱛᱮ ᱠᱟᱹᱣᱰᱤ ᱟᱨᱡᱟᱣ ᱜᱟᱱᱚᱜᱚᱜᱼᱟ, ᱚᱱᱟ ᱤᱫᱤ ᱠᱟᱛᱮ ᱜᱮᱠᱚ ᱪᱟᱨᱪᱟ ᱠᱮᱫᱟ᱾ ᱱᱚᱣᱟ ᱟᱹᱰᱤ ᱱᱟᱯᱟᱭ, ᱟᱹᱰᱤ ᱵᱷᱟᱹᱜᱤ ᱩᱭᱦᱟᱹᱨ ᱢᱮᱱᱟᱜᱼᱟ ᱡᱮ ᱟᱵᱚ ᱥᱟᱱᱛᱟᱲ ᱥᱚᱢᱟᱡᱽ ᱨᱮ, ᱥᱟᱶᱛᱟ ᱨᱮ ᱡᱟᱦᱟᱸᱭ ᱵᱤᱡᱽᱱᱮᱥ ᱞᱤᱰᱟᱨ ᱵᱟᱹᱱᱩᱜ ᱠᱚᱣᱟ, ᱚᱱᱟ ᱪᱮᱫ ᱞᱮᱠᱟ ᱨᱮ ᱵᱤᱡᱽᱱᱮᱥ ᱞᱤᱰᱟᱨ ᱵᱚᱱ ᱵᱮᱱᱟᱣ ᱠᱚᱣᱟ, ᱮᱱᱴᱟᱨᱯᱨᱮᱱᱚᱨ ᱵᱚᱱ ᱵᱮᱱᱟᱣ ᱠᱚᱣᱟ, ᱚᱱᱟ ᱮᱱᱴᱟᱨᱯᱨᱮᱱᱚᱨᱥᱤᱯ ᱛᱷᱨᱩ ᱛᱮ ᱪᱮᱫ ᱞᱮᱠᱟ ᱨᱮ ᱮᱢᱯᱟᱣᱟᱨᱢᱮᱱᱴ ᱠᱚᱣᱟ ᱵᱚᱱ ᱤᱠᱳᱱᱚᱢᱤᱠᱟᱞᱤ, ᱥᱳᱥᱤᱭᱟᱞᱤ, ᱯᱚᱞᱤᱴᱤᱠᱟᱞᱤ᱾ ᱦᱮᱸ, ᱚᱱᱟ ᱤᱫᱤ ᱠᱟᱛᱮ ᱟᱵᱚ ᱡᱟᱦᱟᱸᱭ ᱟᱵᱚ ᱢᱟ ᱟᱹᱰᱤ ᱴᱟᱠᱟ ᱠᱟᱹᱣᱰᱤ ᱛᱟᱵᱚ ᱠᱚᱢ ᱜᱮᱭᱟ, ᱦᱚᱲ ᱢᱟ ᱵᱤᱡᱽᱱᱮᱥ ᱥᱟᱱᱟᱭᱮᱫ ᱠᱚᱜᱮᱭᱟ, ᱟᱹᱰᱤᱜᱟᱱ ᱫᱚᱠᱟᱱ ᱠᱚ ᱠᱚᱨᱟᱣ ᱥᱟᱱᱟᱭᱮᱫ ᱠᱚᱣᱟ, ᱢᱮᱱᱠᱷᱟᱱ ᱟᱠᱚ ᱴᱷᱮᱱ ᱴᱟᱠᱟ ᱠᱟᱹᱣᱰᱤ ᱵᱟᱹᱱᱩᱜ ᱟᱹᱱᱤᱡ᱾ ᱚᱱᱟ ᱤᱫᱤ ᱠᱟᱛᱮ ᱡᱮᱦᱮᱛᱩ ᱟᱵᱚ ᱱᱚᱣᱟ ᱚᱠᱚᱭᱟᱜ ᱚᱱᱠᱟ ᱥᱤᱠᱩᱨᱤᱴᱤ ᱠᱚ ᱵᱟᱹᱱᱩᱜ ᱟᱹᱱᱤᱡ ᱟᱨ ᱟᱹᱫᱤᱵᱟᱹᱥᱤ ᱠᱚᱣᱟᱜ ᱡᱟᱦᱟᱸ ᱚᱥᱩᱵᱤᱫᱷᱟ ᱢᱮᱱᱟᱜᱼᱟ ᱡᱮ ᱟᱵᱚᱣᱟᱜ ᱚᱛ ᱦᱟᱥᱟ ᱵᱟᱵᱚᱱ ᱢᱚᱨᱜᱮᱡᱽ ᱫᱟᱲᱮᱭᱟᱜᱼᱟ ᱟᱨ ᱞᱳᱱ ᱠᱚ ᱵᱟᱵᱚᱱ ᱧᱟᱢᱟ ᱵᱮᱝᱠ ᱠᱷᱚᱱᱟᱜ, ᱚᱱᱟ ᱤᱫᱤ ᱠᱟᱛᱮ ᱱᱚᱣᱟ ᱩᱭᱦᱟᱹᱨ ᱠᱟᱱᱟ ᱢᱤᱫᱴᱤᱡ ᱯᱷᱟᱭᱱᱟᱱᱥ ᱠᱳᱢᱯᱟᱱᱤ ᱞᱮᱠᱟ ᱱᱚᱣᱟ ᱫᱚ ᱠᱟᱹᱢᱤᱭᱟᱭ, ᱡᱟᱦᱟᱸ ᱨᱮ ᱟᱵᱚ ᱤᱱᱵᱷᱮᱥᱴᱚᱨ ᱢᱮᱱᱟᱜ ᱠᱚᱣᱟ᱾ ᱟᱨ ᱱᱚᱣᱟ ᱡᱟᱦᱟᱸ ᱡᱩᱢᱤᱫ ᱮᱱᱴᱟᱨᱯᱨᱟᱭᱤᱡᱽ LLP ᱠᱟᱱᱟ, ᱱᱚᱣᱟ ᱨᱮᱫᱚ ᱟᱹᱰᱤᱜᱟᱱ ᱯᱟᱨᱴᱱᱟᱨ ᱠᱚ ᱛᱟᱦᱮᱸ ᱫᱟᱲᱮᱭᱟᱜᱼᱟ ᱟᱨ ᱩᱱᱠᱩ ᱯᱟᱨᱴᱱᱟᱨ ᱠᱟᱛᱮ ᱛᱮᱦᱮᱧ ᱫᱚ 30-40 ᱡᱚᱱ ᱯᱟᱨᱴᱱᱟᱨ ᱠᱚ ᱛᱟᱦᱮᱸ ᱠᱟᱱᱟ ᱠᱚ ᱛᱮᱦᱮᱧ᱾ ᱮᱡᱩᱠᱮᱥᱚᱱ ᱢᱤᱫᱴᱟᱝ ᱯᱨᱚᱵᱞᱮᱢ ᱠᱟᱱ ᱛᱟᱵᱚᱱᱟ, ᱟᱨ ᱮᱡᱩᱠᱮᱥᱚᱱ ᱯᱟᱹᱪᱷᱞᱟᱹ ᱨᱮᱱᱟᱜ ᱯᱨᱚᱵᱞᱮᱢ ᱦᱩᱭᱩᱜ ᱠᱟᱱᱟ ᱤᱠᱳᱱᱚᱢᱤᱠᱥ᱾ ᱟᱫᱚ ᱤᱠᱳᱱᱚᱢᱤᱠᱥ ᱮᱢᱯᱟᱣᱟᱨᱢᱮᱱᱴ ᱞᱟᱹᱜᱤᱫ ᱛᱮ ᱟᱵᱚ ᱚᱱᱛᱮ ᱟᱵᱚᱨᱮᱱ ᱦᱚᱲ ᱵᱚᱱ ᱢᱚᱦᱰᱟ ᱠᱚᱣᱟ ᱟᱨ ᱟᱵᱚᱣᱟᱜ ᱠᱳᱢᱯᱟᱱᱤ ᱟᱵᱚ ᱵᱚᱱ ᱵᱮᱨᱮᱫᱟ ᱟᱨ ᱟᱵᱚ ᱛᱮᱜᱮ ᱟᱵᱚᱣᱟᱜ ᱥᱚᱢᱟᱡᱽ ᱵᱚᱱ ᱞᱟᱦᱟᱭᱟ ᱟᱨ ᱟᱵᱚᱣᱟᱜ ᱮᱡᱩᱠᱮᱥᱚᱱ ᱥᱟᱶ ᱥᱟᱶᱛᱮ ᱤᱠᱳᱱᱚᱢᱤᱠᱟᱞ ᱮᱢᱯᱟᱣᱟᱨᱢᱮᱱᱴ ᱦᱚᱸᱵᱚᱱ ᱠᱚᱨᱟᱣᱟ᱾ ᱚᱱᱟ ᱟᱸᱥ ᱟᱨ ᱚᱱᱟ ᱩᱭᱦᱟᱹᱨ ᱫᱚᱦᱚ ᱠᱟᱛᱮᱫ ᱡᱟᱦᱟᱸᱭ ᱠᱚ ᱱᱚᱣᱟ ᱨᱮᱱ ᱯᱟᱨᱴᱱᱟᱨ ᱠᱚ ᱛᱟᱦᱮᱸ ᱠᱟᱱᱟ ᱟᱨ ᱵᱟᱠᱷᱟᱱ ᱱᱟᱣᱟ ᱡᱟᱦᱟᱸᱭ ᱨᱟᱹᱥᱠᱟᱹᱜ ᱠᱟᱱᱟ ᱠᱚ ᱯᱟᱨᱴᱱᱟᱨ ᱠᱚ, ᱩᱱᱠᱩ ᱠᱚ ᱥᱟᱞᱟᱜ ᱫᱩᱲᱩᱵ ᱢᱤᱫ ᱠᱟᱛᱮ ᱜᱟᱯᱟᱞᱢᱟᱨᱟᱣ, ᱚᱱᱟ ᱨᱮᱱᱟᱜ ᱨᱚᱬᱚᱱᱤᱛᱤ ᱟᱨ ᱚᱱᱟ ᱨᱮᱱᱟᱜ ᱠᱟᱹᱢᱤ ᱦᱚᱨᱟ ᱪᱮᱫ ᱞᱮᱠᱟᱛᱮ ᱥᱩᱜᱩᱲᱚᱜᱼᱟ, ᱞᱟᱦᱟᱜᱼᱟ ᱟᱨ ᱱᱟᱯᱟᱭᱚᱜᱼᱟ, ᱚᱱᱟ ᱤᱫᱤ ᱠᱟᱛᱮ ᱜᱟᱯᱟᱞᱢᱟᱨᱟᱣ ᱦᱩᱭᱱᱟ ᱱᱟᱦᱟᱜ ᱛᱮᱦᱮᱧ ᱫᱚ᱾ ᱡᱷᱟᱲᱠᱷᱚᱸᱰ ᱤᱥᱴ ᱥᱤᱝᱵᱷᱩᱢ ᱡᱮᱞᱟ ᱨᱮᱱᱟᱜ ᱢᱩᱥᱟᱵᱚᱱᱤ ᱪᱟᱯᱲᱮ ᱟᱛᱩ ᱨᱮ ᱯᱩᱱ ᱜᱚᱴᱟᱝ ᱦᱮᱱᱰ ᱯᱟᱢᱯ ᱢᱮᱱᱟᱜ ᱟᱠᱟᱫᱟ, ᱢᱮᱱᱠᱷᱟᱱ ᱚᱱᱟ ᱦᱮᱱᱰ ᱯᱟᱢᱯ ᱨᱮᱱᱟᱜ ᱫᱟᱜ ᱵᱟᱹᱲᱤᱡ ᱠᱟᱛᱮ ᱟᱛᱩ ᱦᱚᱲ ᱫᱟᱜ ᱵᱟᱝ ᱠᱚ ᱧᱩ ᱫᱟᱲᱮᱭᱟᱜ ᱠᱟᱱᱟ᱾ ᱟᱨ ᱚᱱᱟ ᱠᱷᱟᱹᱛᱤᱨ ᱟᱛᱩ ᱠᱷᱚᱱ ᱟᱭᱢᱟ ᱥᱟᱺᱜᱤᱧ ᱨᱮ ᱢᱤᱫᱴᱟᱝ ᱠᱩᱧ ᱢᱮᱱᱟᱜ ᱟᱠᱟᱫᱟ, ᱚᱱᱟ ᱠᱩᱧ ᱨᱮᱱᱟᱜ ᱫᱟᱜ ᱠᱚ ᱧᱩᱭᱮᱫᱟ ᱥᱮ ᱚᱱᱟ ᱠᱩᱧ ᱨᱮ ᱧᱩ ᱫᱟᱜ ᱟᱹᱜᱩ ᱞᱟᱹᱜᱤᱫ ᱠᱚ ᱪᱟᱞᱟᱜ ᱠᱟᱱᱟ ᱟᱛᱩ ᱨᱮᱱ ᱦᱚᱲ ᱠᱚ᱾ ᱢᱮᱱᱠᱷᱟᱱ ᱚᱱᱟ ᱠᱩᱧ ᱨᱮᱱᱟᱜ ᱦᱟᱞᱚᱛ ᱦᱚᱸ ᱟᱹᱰᱤ ᱜᱮ ᱵᱟᱹᱲᱤᱡ ᱜᱮᱭᱟ᱾ ᱢᱮᱱᱫᱚ ᱡᱟᱦᱟᱸ ᱛᱤᱱ ᱨᱮᱜᱮ ᱢᱤᱫ ᱵᱮᱜᱷᱚᱴᱚᱱ ᱜᱷᱚᱴᱟᱣ ᱫᱟᱲᱮᱭᱟᱜᱼᱟ ᱢᱮᱱᱛᱮ ᱟᱹᱛᱩ ᱦᱚᱲ ᱠᱚᱣᱟᱜ ᱞᱟᱹᱭ ᱠᱟᱱᱟ᱾ ᱵᱟᱰᱟᱭ ᱧᱟᱢ ᱟᱠᱟᱱᱟ ᱡᱮ ᱵᱟᱝᱢᱟ 50 ᱜᱚᱴᱟᱝ ᱜᱷᱟᱨᱚᱸᱡᱽ ᱨᱮᱱ ᱦᱚᱲ ᱠᱚ ᱫᱟᱹᱵᱤ ᱥᱟᱠᱟᱢ ᱥᱚᱨᱠᱟᱨ ᱴᱷᱮᱱ ᱠᱚ ᱥᱟᱢᱟᱝ ᱟᱠᱟᱫᱟ ᱥᱮ ᱠᱚ ᱪᱟᱞ ᱟᱠᱟᱫᱟ, ᱢᱮᱱᱠᱷᱟᱱ ᱮᱱ ᱨᱮᱦᱚᱸ ᱟᱠᱚᱣᱟᱜ ᱮᱴᱠᱮᱴᱚᱬᱮ ᱱᱤᱛ ᱫᱷᱟᱹᱵᱤᱡ ᱛᱮ ᱵᱟᱝ ᱥᱚᱞᱦᱮ ᱟᱠᱟᱱᱟ᱾ ᱟᱨ ᱚᱱᱟ ᱠᱷᱟᱹᱛᱤᱨ ᱛᱮ ᱟᱹᱛᱩ ᱦᱚᱲ ᱠᱚᱣᱟᱜ ᱫᱟᱹᱵᱤ ᱡᱟᱛᱮ ᱩᱥᱟᱹᱨᱟ ᱥᱟᱺᱦᱤᱡ ᱟᱠᱚᱣᱟᱜ ᱟᱹᱛᱩ ᱨᱮ ᱧᱩ ᱫᱟᱜ ᱨᱮᱱᱟᱜ ᱵᱚᱱᱫᱮᱡ ᱦᱩᱭᱩᱜ ᱢᱟ ᱢᱮᱱᱛᱮ ᱠᱚ ᱫᱟᱹᱵᱤ ᱟᱠᱟᱫᱟ᱾ ᱛᱤᱦᱤᱧ ᱡᱩᱫᱤ ᱵᱚᱱ ᱧᱮᱞᱟ, ᱵᱷᱟᱨᱚᱛ ᱫᱤᱥᱚᱢ ᱯᱷᱩᱨᱜᱟᱹᱞ ᱠᱟᱛᱮ 75 ᱵᱚᱪᱷᱚᱨ ᱯᱟᱨᱚᱢ ᱟᱠᱟᱱᱟ᱾ ᱱᱚᱣᱟ ᱨᱮᱱᱟᱜ ᱟᱭᱢᱟ ᱞᱮᱠᱟᱱᱟᱜ ᱯᱚᱨᱚᱵᱽ ᱦᱚᱸᱠᱚ ᱢᱟᱱᱟᱣ ᱟᱠᱟᱫᱟ᱾ ᱟᱡᱟᱫᱤ ᱠᱟ ᱚᱢᱨᱤᱛ ᱢᱚᱦᱳᱛᱥᱚᱵ ᱦᱚᱸ ᱵᱮᱱᱟᱣ ᱟᱠᱟᱱᱟ, ᱢᱟᱱᱟᱣ ᱟᱠᱟᱱᱟ᱾ ᱛᱤᱦᱤᱧ ᱪᱟᱹᱲᱤᱭᱟᱹ ᱠᱷᱚᱱ ᱥᱟᱱᱟᱢ ᱵᱤᱨ ᱵᱟᱱᱴᱟ ᱠᱚ ᱢᱟᱹᱱ ᱠᱚ ᱪᱟᱞ ᱟᱠᱚ ᱠᱟᱱᱟ ᱥᱮ ᱯᱷᱩᱨᱜᱟᱹᱞ ᱵᱷᱟᱨᱚᱛ ᱫᱤᱥᱚᱢ ᱨᱮ ᱟᱹᱰᱤ ᱱᱟᱭ ᱱᱟᱯᱟᱭ ᱛᱮ ᱡᱚᱛᱚ ᱦᱚᱲ ᱢᱮᱱᱟᱜ ᱟᱠᱟᱫ ᱠᱚᱣᱟ᱾ ᱢᱮᱱᱠᱷᱟᱱ ᱟᱹᱫᱤᱢ ᱠᱚ ᱟᱹᱫᱤᱵᱟᱹᱥᱤ ᱠᱚ ᱡᱟᱦᱟᱸ ᱴᱷᱟᱶ ᱨᱮᱠᱚ ᱛᱟᱦᱮᱸ ᱠᱟᱱᱟ, ᱛᱤᱦᱤᱧ ᱦᱚᱸ ᱚᱸᱰᱮ ᱜᱮ ᱢᱮᱱᱟᱜ ᱟᱠᱟᱫ ᱠᱚᱣᱟ᱾ ᱱᱚᱣᱟ ᱨᱮᱱ ᱫᱟᱹᱭᱤ ᱫᱚ ᱚᱠᱚᱭ ᱠᱟᱱᱟᱭ? ᱠᱩᱠᱞᱤ ᱛᱚ ᱦᱤᱡᱩᱜᱚᱜ ᱜᱮᱭᱟ᱾ ᱢᱮᱱᱠᱷᱟᱱ ᱢᱤᱫ ᱵᱟᱨ ᱠᱟᱛᱷᱟ ᱵᱟᱝ ᱢᱮᱱ ᱞᱮᱠᱷᱟᱱ ᱜᱮ ᱵᱟᱝ ᱠᱟᱱᱟ᱾ ᱡᱮᱞᱮᱠᱟ, ᱛᱤᱦᱤᱧ ᱟᱹᱫᱤᱵᱟᱹᱥᱤ ᱠᱚ ᱡᱟᱦᱟᱸ ᱨᱮᱜᱮ ᱢᱮᱱᱟᱜ ᱟᱠᱟᱫ ᱠᱚᱣᱟ, ᱩᱱᱠᱩᱣᱟᱜ ᱩᱛᱱᱟᱹᱣ ᱵᱟᱵᱚᱫ ᱛᱮ ᱥᱚᱨᱠᱟᱨ ᱢᱟ ᱟᱭᱢᱟ ᱞᱮᱠᱟᱱᱟᱜ ᱵᱚᱱᱫᱮᱡ ᱮ ᱫᱚᱦᱚ ᱟᱠᱟᱫ, ᱢᱮᱱᱠᱷᱟᱱ ᱚᱱᱟ ᱠᱚ ᱵᱟᱭ ᱞᱟᱹᱜᱩᱭᱮᱫᱟ ᱴᱷᱤᱠ ᱴᱷᱟᱠ ᱚᱠᱛᱚ ᱱᱟᱹᱯᱤᱛ, ᱡᱟᱦᱟᱸ ᱠᱷᱟᱹᱛᱤᱨ ᱟᱹᱫᱤᱢ ᱠᱚ ᱛᱤᱦᱤᱧ ᱦᱚᱸ ᱱᱤᱫᱷᱟᱹᱱ ᱱᱟᱪᱟᱨ ᱨᱮ ᱢᱮᱱᱟᱜ ᱟᱠᱟᱫ ᱠᱚᱣᱟ᱾ ᱛᱤᱦᱤᱧ ᱞᱮᱠᱟᱱ ᱫᱤᱱ ᱨᱮ ᱡᱟᱦᱟᱸ ᱨᱮ ᱢᱤᱫᱴᱟᱝ ᱢᱟᱹᱱᱢᱤᱭᱟᱜ ᱞᱟᱹᱭ ᱜᱟᱱᱚᱜᱚᱜᱼᱟ ᱡᱮ ᱧᱩ ᱫᱟᱜ ᱟᱭᱟᱜ ᱢᱤᱫᱴᱟᱝ ᱚᱫᱷᱤᱠᱟᱨ ᱠᱟᱱ ᱛᱟᱭᱟ, ᱯᱷᱟᱱᱰᱟᱢᱮᱱᱴᱟᱞ ᱨᱟᱭᱤᱴᱥ ᱠᱟᱱ ᱛᱟᱭ ᱜᱮᱭᱟ ᱱᱚᱣᱟ ᱦᱚᱸ, ᱫᱟᱜ ᱧᱩ ᱨᱮᱱᱟᱜ᱾ ᱛᱤᱦᱤᱧ ᱚᱱᱟ ᱧᱩ ᱫᱟᱜ ᱨᱮᱱᱟᱜ ᱵᱚᱱᱫᱮᱡ ᱦᱚᱸ ᱵᱟᱹᱱᱩᱜ ᱟᱠᱟᱫᱟ᱾ ᱢᱮᱱᱫᱚ ᱯᱩᱱ ᱜᱚᱴᱟᱝ ᱰᱷᱮᱠᱚᱡ ᱠᱚᱞ ᱢᱮᱱᱟᱜ ᱟᱠᱟᱫᱟ, ᱢᱤᱫᱴᱟᱝ ᱦᱚᱸ ᱵᱟᱝ ᱵᱷᱟᱜᱮᱭᱟ, ᱥᱮ ᱚᱱᱟ ᱨᱮᱱᱟᱜ ᱫᱟᱜ ᱧᱩ ᱞᱮᱠᱟᱱᱟᱜ ᱜᱮ ᱵᱟᱝ ᱠᱟᱱᱟ᱾ ᱟᱨ ᱥᱟᱺᱜᱤᱧ ᱚᱠᱟᱨᱮ ᱢᱤᱫᱴᱟᱝ ᱠᱩᱧ ᱛᱤᱥ ᱟᱢᱚᱞ ᱨᱮᱱᱟᱜ ᱪᱚᱝ ᱛᱟᱦᱮᱸ ᱠᱟᱱ, ᱚᱱᱟ ᱠᱩᱧ ᱦᱚᱸ ᱨᱟᱹᱯᱩᱫ ᱠᱩᱧ ᱢᱮᱱᱟᱜ ᱟᱠᱟᱫᱟ᱾ ᱢᱮᱱᱫᱚ ᱚᱸᱰᱮ ᱫᱟᱜ ᱞᱩ ᱥᱮᱱ ᱠᱟᱛᱮ ᱡᱮ ᱠᱳᱱᱳ ᱴᱟᱭᱤᱢ, ᱡᱮ ᱠᱳᱱᱳ ᱚᱠᱛᱚ ᱵᱮᱜᱷᱚᱴᱚᱱ ᱜᱷᱚᱴᱟᱣ ᱫᱟᱲᱮᱭᱟᱜᱼᱟ᱾ ᱢᱮᱱᱫᱚ ᱡᱤᱣᱤ ᱨᱮᱱᱟᱜ ᱵᱚᱛᱚᱨ ᱥᱟᱱᱟᱢᱟᱜ ᱜᱮ ᱢᱮᱱᱟᱜ ᱟᱠᱟᱫᱟ, ᱢᱮᱱᱠᱷᱟᱱ ᱮᱱ ᱨᱮᱦᱚᱸ ᱧᱩ ᱫᱟᱜ ᱛᱚ ᱞᱟᱜᱟᱜᱼᱟ, ᱫᱟᱜ ᱛᱚ ᱧᱩᱭ ᱞᱟᱜᱟᱜᱼᱟ᱾ ᱢᱮᱱᱠᱷᱟᱱ ᱥᱚᱨᱠᱟᱨ ᱠᱤ ᱱᱚᱛᱮ ᱵᱟᱭ ᱢᱮᱫ ᱞᱩᱛᱩᱨᱟᱜ ᱠᱟᱱᱟ? ᱵᱟᱨ ᱵᱟᱨ ᱥᱚᱨᱠᱟᱨ ᱨᱮᱱ ᱟᱹᱢᱟᱹᱞᱤᱭᱟᱹ ᱴᱷᱮᱱ ᱟᱯᱷᱚᱫ ᱥᱟᱠᱟᱢ ᱮᱢ ᱠᱟᱛᱮᱫ ᱦᱚᱸ, ᱫᱟᱹᱵᱤ ᱥᱟᱠᱟᱢ ᱮᱢ ᱠᱟᱛᱮᱫ ᱦᱚᱸ ᱩᱱᱠᱩᱣᱟᱜ ᱟᱱᱟᱴ ᱛᱤᱦᱤᱧ ᱦᱚᱸ ᱵᱟᱭ ᱥᱚᱞᱦᱮ ᱞᱮᱱᱟ᱾ ᱟᱹᱰᱤ ᱦᱟᱦᱟᱲᱟᱜ ᱨᱮᱱᱟᱜ ᱢᱤᱫᱴᱟᱝ ᱠᱟᱛᱷᱟ ᱠᱟᱱᱟ, ᱧᱩ ᱫᱟᱜ ᱨᱮᱱᱟᱜ ᱟᱱᱟᱴ ᱛᱤᱦᱤᱧ ᱱᱤᱛ ᱦᱚᱸ ᱢᱮᱱᱟᱜ ᱟᱠᱟᱫ ᱜᱮᱭᱟ ᱟᱹᱫᱤᱢ ᱴᱷᱮᱱ, ᱟᱹᱫᱤᱵᱟᱹᱥᱤ ᱴᱷᱮᱱ᱾ ᱢᱤᱫ ᱚᱠᱛᱚ ᱟᱹᱫᱤᱢ ᱟᱹᱫᱤᱵᱟᱹᱥᱤ ᱠᱚ ᱚᱱᱟ ᱴᱷᱟᱶ ᱨᱮᱜᱮ ᱠᱚ ᱛᱟᱦᱮᱱ ᱠᱟᱱ ᱛᱟᱦᱮᱸᱫ, ᱢᱮᱱᱫᱚ ᱵᱤᱨ ᱵᱩᱨᱩ ᱨᱮᱠᱚ ᱛᱟᱦᱮᱱ ᱠᱟᱱ ᱛᱟᱦᱮᱸᱫ᱾ ᱛᱤᱦᱤᱧ ᱦᱚᱸ, ᱪᱮᱫᱟᱜ ᱥᱮ ᱵᱤᱨ ᱵᱩᱨᱩ ᱨᱮ ᱵᱤᱨ ᱨᱮᱱᱟᱜ ᱡᱚ ᱵᱤᱞᱤ, ᱥᱟᱦᱟᱱ ᱥᱟᱠᱟᱢ, ᱱᱚᱣᱟ ᱠᱚᱜᱮ ᱛᱟᱦᱮᱸ ᱠᱟᱱ ᱛᱟᱠᱚᱣᱟ ᱩᱱᱠᱩᱣᱟᱜ ᱡᱤᱭᱚᱱ ᱠᱷᱟᱸᱰᱟᱣ ᱨᱮᱱᱟᱜ ᱢᱤᱫᱴᱟᱝ ᱦᱚᱨᱟ᱾ ᱟᱨ ᱡᱟᱦᱟᱸ ᱵᱤᱨ ᱨᱮᱜᱮ ᱠᱚ ᱛᱟᱦᱮᱸ ᱠᱟᱱ, ᱚᱱᱟ ᱥᱩᱨ ᱨᱮ ᱰᱟᱹᱰᱤ ᱛᱟᱦᱮᱱᱟ, ᱡᱷᱟᱨᱱᱟ ᱛᱟᱦᱮᱱᱟ᱾ ᱢᱮᱱᱠᱷᱟᱱ ᱛᱤᱦᱤᱧ ᱡᱩᱜᱽ ᱵᱚᱫᱚᱞ ᱥᱟᱶᱛᱮ ᱚᱱᱟ ᱰᱟᱹᱰᱤ ᱡᱷᱟᱨᱱᱟ ᱨᱮᱱᱟᱜ ᱫᱟᱜ ᱦᱚᱸ ᱵᱚᱠᱚᱞ ᱵᱚᱰᱮ ᱟᱠᱟᱱᱟ᱾ ᱛᱤᱦᱤᱧ ᱚᱱᱟ ᱦᱚᱸ ᱧᱩ ᱞᱮᱠᱟ ᱵᱟᱹᱱᱩᱜ ᱟᱠᱟᱫᱟ᱾ ᱚᱱᱟ ᱠᱷᱟᱹᱛᱤᱨ ᱛᱮ ᱥᱚᱨᱠᱟᱨ ᱯᱟᱦᱴᱟ ᱠᱷᱚᱱ ᱠᱚᱞ ᱠᱚ ᱵᱚᱱᱫᱮᱡ ᱟᱠᱟᱫᱟ᱾ ᱢᱮᱱᱠᱷᱟᱱ ᱚᱱᱟ ᱠᱚᱞ ᱦᱚᱸ ᱛᱤᱦᱤᱧ ᱵᱟᱹᱲᱤᱡ ᱜᱮᱭᱟ, ᱥᱮ ᱚᱱᱟ ᱠᱚᱞ ᱡᱩᱛ ᱨᱩᱣᱟᱹᱲ ᱞᱟᱹᱜᱤᱫ ᱛᱮ ᱟᱨ ᱢᱤᱫ ᱦᱚᱲ ᱦᱚᱸ ᱥᱚᱨᱠᱟᱨ ᱨᱮᱱ ᱵᱟᱹᱱᱩᱜ ᱟᱠᱟᱫ ᱠᱚᱣᱟ᱾ ᱮᱱᱛᱮ ᱠᱷᱟᱱ ᱱᱚᱣᱟ ᱠᱤ ᱢᱤᱫᱴᱟᱝ ᱥᱚᱨᱠᱟᱨ ᱨᱮᱱ ᱟᱹᱢᱟᱹᱞᱤᱭᱟᱹ ᱠᱚᱣᱟᱜ ᱥᱮ ᱥᱚᱨᱠᱟᱨᱟᱜ ᱢᱤᱫᱴᱟᱝ ᱠᱟᱹᱭ ᱵᱟᱝ ᱠᱟᱱᱟ? ᱟᱹᱫᱤᱢ ᱠᱚ ᱪᱮᱛᱟᱱ, ᱟᱹᱫᱤᱵᱟᱹᱥᱤ ᱠᱚ ᱪᱮᱛᱟᱱ, ᱟᱹᱫᱤᱵᱟᱹᱥᱤ ᱠᱚ ᱛᱟᱭᱚᱢ ᱠᱟᱠᱚ ᱨᱮ, ᱟᱹᱫᱤᱵᱟᱹᱥᱤ ᱠᱚ ᱞᱮᱝᱲᱚᱡ ᱠᱟᱠᱚ ᱨᱮ, ᱟᱹᱫᱤᱵᱟᱹᱥᱤᱭᱟᱜ ᱞᱟᱦᱟᱱᱛᱤ ᱰᱟᱦᱟᱨ ᱨᱮ ᱥᱚᱨᱠᱟᱨ ᱜᱮᱛᱚ ᱡᱟᱸᱜᱮ ᱫᱟᱨᱟᱢ ᱵᱟᱝ ᱠᱟᱱᱟᱭ, ᱩᱱᱤ ᱜᱮᱛᱚ ᱵᱟᱭ ᱪᱟᱢᱠᱮᱭ ᱟᱠᱟᱱᱟ ᱰᱟᱦᱟᱨ ᱨᱮ᱾ ᱱᱚᱣᱟ ᱛᱚ ᱠᱩᱠᱞᱤ ᱠᱟᱱᱟ ᱛᱤᱦᱤᱧ ᱦᱚᱸ᱾ ᱮᱱᱛᱮ ᱠᱷᱟᱱ ᱱᱚᱣᱟ ᱨᱮᱱᱟᱜ ᱛᱮᱞᱟ ᱛᱤᱥᱮ ᱮᱢᱟ, ᱚᱠᱚᱭᱮ ᱮᱢᱟ? ᱢᱮᱱᱠᱷᱟᱱ ᱠᱩᱠᱞᱤ ᱫᱚ ᱛᱤᱦᱤᱧ ᱨᱟᱠᱟᱵ ᱜᱮᱭᱟ ᱟᱨ ᱨᱟᱠᱟᱵ ᱟᱠᱟᱱᱟ᱾ ᱡᱚᱛᱚ ᱠᱷᱚᱱ ᱢᱟᱨᱟᱝ ᱠᱟᱛᱷᱟ, ᱱᱚᱣᱟ ᱠᱩᱧ ᱨᱮᱱᱟᱜ ᱫᱟᱜ, ᱡᱟᱦᱟᱸ ᱠᱩᱧ ᱨᱮᱱᱟᱜ ᱫᱟᱜ ᱥᱟᱯᱷᱟᱣᱟ ᱥᱮ ᱵᱟᱭ ᱥᱟᱯᱷᱟᱣᱟ, ᱚᱱᱟ ᱟᱭᱢᱟ ᱫᱤᱱ ᱵᱮᱣᱦᱟᱨ ᱵᱟᱹᱱᱩᱜ ᱟᱠᱟᱫᱟ, ᱢᱮᱱᱠᱷᱟᱱ ᱮᱱ ᱨᱮᱦᱚᱸ ᱚᱱᱟ ᱫᱟᱜ ᱧᱩ ᱞᱟᱜᱟᱣᱮᱫ ᱠᱚᱣᱟ᱾ ᱪᱮᱫᱟᱜ ᱥᱮ ᱫᱟᱜ ᱨᱮᱱᱟᱜ ᱜᱮ ᱟᱨ ᱢᱤᱫ ᱧᱩᱛᱩᱢ ᱠᱟᱱᱟ ᱡᱤᱭᱚᱱ᱾ ᱛᱤᱦᱤᱧ ᱦᱚᱸᱜᱼᱚᱭ ᱱᱚᱣᱟ ᱫᱟᱜ ᱨᱮᱱᱟᱜ ᱜᱮ ᱟᱱᱟᱴ, ᱱᱚᱣᱟ ᱫᱟᱜ ᱨᱮᱱᱟᱜ ᱟᱱᱟᱴ ᱟᱭᱢᱟ ᱫᱷᱟᱣ ᱧᱮᱞ ᱧᱟᱢ ᱟᱠᱟᱱᱟ, ᱣᱟᱴᱟᱨ ᱠᱨᱟᱭᱥᱤᱥ ᱟᱭᱢᱟ ᱫᱷᱟᱣ ᱧᱮᱞ ᱧᱟᱢ ᱟᱠᱟᱱᱟ ᱟᱹᱫᱤᱢ ᱠᱚᱴᱷᱮᱱ, ᱟᱹᱫᱤᱵᱟᱹᱥᱤ ᱠᱚᱴᱷᱮᱱ᱾ ᱢᱤᱫ ᱫᱷᱟᱣ ᱦᱚᱸ ᱱᱚᱣᱟ ᱣᱟᱴᱟᱨ ᱠᱨᱟᱭᱥᱤᱥ ᱵᱟᱝ ᱧᱮᱞ ᱧᱟᱢ ᱞᱮᱱᱟ ᱮᱴᱟᱜ ᱠᱚᱴᱷᱮᱱ ᱫᱚ, ᱠᱷᱟᱹᱞᱤ ᱟᱹᱫᱤᱵᱟᱹᱥᱤ ᱦᱟᱹᱵᱤᱡ ᱨᱮᱜᱮ ᱛᱟᱦᱮᱸᱭᱮᱱᱟ᱾ ᱛᱟᱦᱞᱮ ᱱᱚᱣᱟ ᱠᱩᱠᱞᱤ ᱠᱟᱱᱟ, ᱠᱷᱟᱹᱞᱤ ᱟᱹᱫᱤᱵᱟᱹᱥᱤ ᱟᱛᱳ ᱠᱟᱱ ᱠᱷᱟᱹᱛᱤᱨ ᱛᱮᱜᱮ ᱠᱤ ᱱᱚᱣᱟ ᱫᱟᱜ ᱨᱮᱱᱟᱜ ᱟᱱᱟᱴ ᱚᱸᱰᱮ ᱢᱮᱱᱟᱜ ᱟᱠᱟᱫᱟ, ᱥᱮ ᱡᱚᱛᱚ ᱟᱛᱳ ᱨᱮᱜᱮ ᱮᱴᱟᱜ ᱠᱚᱴᱷᱮᱱ ᱦᱚᱸ ᱱᱚᱣᱟ ᱟᱱᱟᱴ ᱠᱟᱱᱟ? ᱟᱹᱰᱤ ᱢᱟᱨᱟᱝ ᱢᱤᱫᱴᱟᱝ ᱠᱩᱠᱞᱤ ᱠᱟᱱᱟ᱾ ᱫᱟᱜ ᱨᱮᱱᱟᱜ ᱫᱚ ᱟᱹᱰᱤ ᱜᱚᱢᱵᱷᱤᱨ ᱥᱚᱢᱚᱥᱥᱟ ᱢᱮᱱᱟᱜ ᱛᱟᱞᱮᱭᱟ᱾ ᱱᱚᱜᱼᱚᱭ ᱠᱩᱧ ᱧᱮᱞᱮᱫ ᱜᱮᱭᱟ ᱵᱤᱱ, ᱚᱱᱟ ᱠᱩᱧ ᱫᱟᱜ ᱦᱚᱸᱛᱚ ᱟᱥᱟᱲ ᱵᱚᱸᱜᱟ ᱫᱟᱜ ᱵᱚᱞᱚᱱᱟ, ᱫᱟᱜ ᱵᱚᱰᱮᱜᱼᱟ, ᱵᱟᱹᱲᱤᱡᱚᱜ ᱠᱟᱱᱟ, ᱠᱷᱟᱨᱟᱯᱚᱜ ᱠᱟᱱᱟ᱾ ᱢᱮᱱᱠᱷᱟᱱ ᱢᱚᱡᱽᱵᱩᱨᱤ ᱠᱟᱱᱟᱞᱮ, ᱱᱚᱣᱟ ᱫᱟᱜ ᱵᱟᱝ ᱤᱫᱤ ᱠᱟᱛᱮ ᱱᱚᱣᱟ ᱫᱟᱜ ᱜᱮ ᱧᱩ ᱦᱩᱭᱩᱜ ᱠᱟᱱ ᱛᱟᱞᱮᱭᱟ᱾ ᱢᱮᱱᱠᱷᱟᱱ ᱩᱱᱟᱹᱜ ᱢᱩᱠᱷᱤᱭᱟᱹ ᱠᱚᱞᱮ ᱮᱢᱟᱜ ᱠᱚᱣᱟ, ᱜᱨᱟᱢ ᱥᱚᱵᱷᱟ ᱨᱮᱞᱮ ᱚᱞ ᱠᱟᱛᱮ ᱞᱮ ᱢᱮᱱ ᱠᱮᱜᱼᱟ, ᱢᱮᱱᱠᱷᱟᱱ ᱚᱠᱚᱭ ᱦᱚᱸ ᱵᱟᱝ ᱠᱚ ᱦᱟᱛᱟᱣ ᱠᱟᱛᱟᱞᱮ᱾ ᱪᱤᱠᱟᱹᱭᱟᱢ? ᱫᱟᱜ ᱵᱟᱝᱠᱷᱟᱱ ᱫᱟᱜ ᱢᱟ ᱧᱩ ᱦᱩᱭᱩᱜ ᱠᱟᱱ ᱜᱮᱭᱟ, ᱚᱱᱟ ᱫᱟᱜ ᱜᱮ᱾ ᱦᱟᱯ ᱠᱤᱞᱳᱢᱤᱴᱟᱨ ᱦᱩᱭᱩᱜᱼᱟ᱾ ᱟᱪᱪᱷᱟ᱾ ᱟᱨ ᱡᱟᱦᱟᱸᱭ ᱠᱚᱫᱚ ᱥᱩᱨ ᱨᱮ ᱢᱮᱱᱟᱜ ᱜᱮᱭᱟ, ᱢᱮᱱᱠᱷᱟᱱ ᱥᱟᱺᱜᱤᱧ ᱥᱟᱺᱜᱤᱧ ᱠᱷᱚᱱ ᱦᱚᱸ ᱦᱮᱡ ᱠᱟᱛᱮ ᱫᱟᱜ ᱞᱮ ᱤᱫᱤᱭᱟ, ᱚᱸᱰᱮᱱᱟᱜ ᱜᱮ, ᱚᱱᱟ ᱠᱚ ᱫᱟᱜ ᱞᱮ ᱵᱮᱵᱚᱦᱟᱨᱮᱫᱼᱟ᱾ ᱠᱩᱞᱦᱤ ᱨᱮᱫᱚ ᱢᱮᱱᱟᱜ ᱜᱮᱭᱟ, ᱢᱮᱱᱠᱷᱟᱱ ᱚᱱᱮ ᱪᱟᱯᱟ ᱠᱚᱞ ᱛᱟᱦᱮᱸ ᱠᱟᱱ ᱜᱮᱭᱟ, ᱧᱩ ᱡᱚᱢ ᱜᱟᱱᱚᱜ ᱠᱟᱱ ᱛᱟᱦᱮᱸᱫ ᱜᱮᱭᱟ, ᱢᱮᱱᱠᱷᱟᱱ ᱚᱱᱟ ᱫᱟᱜ ᱦᱚᱸ ᱱᱤᱛᱚᱜ ᱵᱟᱹᱲᱤᱡ ᱟᱠᱟᱱᱟ᱾ ᱛᱟᱸᱵᱟ ᱨᱮᱱᱟᱜ ᱢᱟᱛᱨᱟ ᱡᱟᱹᱥᱛᱤ ᱦᱩᱭᱩᱜ ᱠᱟᱱᱟ, ᱧᱩ ᱡᱚᱢ ᱵᱟᱭ ᱜᱟᱱᱚᱜ ᱠᱟᱱ ᱛᱟᱞᱮᱭᱟ᱾ ᱵᱚᱞᱚ ᱞᱮᱱᱟᱭ ᱢᱤᱫᱴᱟᱝ, ᱧᱟᱢ ᱞᱮᱫᱮᱭᱟ᱾ ᱵᱚᱞᱚ ᱞᱮᱱ ᱛᱟᱦᱮᱸᱫ ᱢᱤᱫᱴᱟᱝ, ᱚᱱᱟ ᱤᱭᱟᱹᱨᱮ ᱯᱚᱥᱟᱜ ᱟᱠᱟᱱ ᱫᱚ ᱚᱸᱰᱮ᱾ ᱢᱮᱱ ᱫᱚ ᱢᱮᱱ ᱟᱠᱟᱱ ᱜᱮᱭᱟ, ᱚᱞ ᱠᱟᱛᱮ ᱠᱚ ᱤᱫᱤ ᱵᱟᱲᱟ ᱟᱠᱟᱫᱟ, ᱚᱱᱟ ᱠᱚ ᱵᱟᱠᱚ ᱵᱮᱱᱟᱣ ᱟᱠᱟᱫ ᱱᱤᱛᱚᱜ ᱫᱷᱟᱹᱵᱤᱡ ᱛᱮ᱾ ᱱᱚᱣᱟ ᱪᱟᱹᱯᱲᱤ ᱟᱹᱛᱩ ᱠᱟᱱᱟ᱾ ᱥᱟᱱᱛᱟᱲ ᱦᱚᱯᱚᱱᱟᱜ ᱡᱚᱛᱚ ᱠᱷᱚᱱ ᱢᱟᱨᱟᱝ ᱯᱚᱨᱚᱵᱽ ᱠᱟᱱᱟ ᱥᱚᱦᱨᱟᱭ᱾ ᱢᱮᱱᱫᱚ ᱢᱚᱬᱮ ᱥᱤᱧ ᱢᱚᱬᱮ ᱧᱤᱫᱟᱹ ᱪᱮᱛᱟᱱ ᱠᱩᱞᱦᱤ ᱞᱟᱛᱟᱨ ᱠᱩᱞᱦᱤ ᱮᱱᱮᱡ ᱥᱮᱨᱮᱧ ᱛᱮᱜᱮ ᱟᱸᱜᱟᱜᱼᱟ᱾ ᱢᱚᱬᱮ ᱥᱤᱧ ᱢᱚᱬᱮ ᱧᱤᱫᱟᱹ ᱠᱩᱞᱦᱤ ᱨᱮᱜᱮ ᱠᱚ ᱛᱟᱦᱮᱱᱟ᱾ ᱮᱱᱛᱮᱠᱷᱟᱱ ᱱᱚᱣᱟ ᱢᱚᱬᱮ ᱥᱤᱧ ᱢᱚᱬᱮ ᱧᱤᱫᱟᱹ ᱨᱮᱱᱟᱜ ᱨᱟᱹᱥᱠᱟᱹ ᱚᱠᱚᱭ ᱵᱟᱝ ᱥᱟᱱᱟᱭᱮᱭᱟ? ᱟᱨ ᱚᱱᱟ ᱠᱷᱟᱹᱛᱤᱨ ᱛᱮᱜᱮ ᱥᱮ ᱱᱚᱣᱟ ᱥᱚᱦᱨᱟᱭ ᱨᱮ ᱵᱚᱭᱦᱟ ᱠᱩᱲᱤ ᱦᱚᱸᱠᱤᱱ ᱨᱚᱯᱚᱲᱟ᱾ ᱫᱮᱥᱮ ᱫᱟᱹᱭᱱᱟ ᱡᱟᱹᱲᱤ ᱡᱚᱛᱮ, ᱫᱮᱥᱮ ᱫᱟᱹᱭᱱᱟ ᱥᱤᱞᱤ ᱵᱟᱵᱮᱨ, ᱦᱟᱹᱛᱤ ᱞᱮᱠᱟᱱ ᱥᱚᱦᱨᱟᱭ ᱫᱟᱹᱭ ᱞᱟᱝ ᱛᱚᱞ ᱫᱚᱦᱚᱭᱮ᱾ ᱟᱨ ᱱᱚᱣᱟ ᱥᱚᱦᱨᱟᱭ ᱢᱟᱱᱟᱣ ᱵᱟᱛᱟᱣ ᱨᱮᱱᱟᱜ ᱪᱤᱛᱟᱹᱨ ᱪᱟᱹᱲᱤᱭᱟᱹ ᱠᱚ ᱧᱮᱞ ᱟᱠᱟᱱᱟ᱾ ᱴᱷᱤᱠ ᱚᱱᱠᱟ ᱜᱮ ᱣᱮᱥᱴ ᱵᱮᱝᱜᱚᱞ ᱯᱚᱱᱚᱛ ᱨᱮᱱᱟᱜ ᱡᱷᱟᱲᱜᱨᱟᱢ ᱡᱮᱞᱟ ᱜᱳᱯᱤᱵᱚᱞᱞᱚᱵᱷᱯᱩᱨ 1 ᱱᱚᱢᱵᱚᱨ ᱨᱮᱱᱟᱜ ᱡᱟᱦᱟᱸ ᱠᱟᱞᱡᱷᱳᱲ ᱟᱹᱛᱩ ᱢᱮᱱᱟᱜ ᱟᱠᱟᱫ, ᱡᱟᱣ ᱥᱮᱨᱢᱟ ᱞᱮᱠᱟᱜᱮ ᱱᱮᱥ ᱦᱚᱸ ᱥᱚᱦᱨᱟᱭ ᱯᱚᱨᱚᱵᱽ ᱞᱮᱥᱟᱲᱦᱮᱫ ᱛᱮ ᱫᱤᱥᱚᱢ ᱠᱷᱩᱱᱴᱟᱹᱣ ᱢᱟᱦᱟ ᱨᱟᱹᱥᱠᱟᱹ ᱥᱟᱛᱞᱟᱜ ᱠᱚ ᱢᱟᱱᱟᱣ ᱠᱮᱫᱟ᱾ ᱟᱨ ᱱᱚᱣᱟ ᱥᱮᱨᱢᱟᱠᱤᱭᱟᱹ ᱠᱟᱹᱢᱤ ᱦᱚᱨᱟ ᱫᱚ ᱨᱤᱞᱟᱹᱢᱟᱞᱟ ᱠᱷᱮᱨᱣᱟᱞ ᱜᱟᱶᱛᱟ ᱯᱟᱦᱴᱟ ᱥᱮᱫ ᱠᱷᱚᱱ ᱜᱮ ᱥᱟᱹᱛ ᱥᱟᱯᱲᱟᱣ ᱞᱮᱱ ᱛᱟᱦᱮᱸᱫ᱾ ᱟᱨ ᱵᱟᱰᱟᱭ ᱧᱟᱢ ᱟᱠᱟᱱᱟ ᱡᱮ ᱵᱟᱝᱢᱟ ᱚᱱᱟ ᱴᱷᱟᱶ ᱨᱮ ᱥᱚᱦᱨᱟᱭ ᱠᱷᱚᱱ ᱮᱛᱚᱦᱚᱵ ᱠᱟᱛᱮ ᱯᱟᱛᱟ ᱮᱱᱮᱡ, ᱮᱢᱟᱱ ᱥᱮᱨᱮᱧ ᱟᱠᱷᱲᱟ ᱠᱚ, ᱚᱱᱟ ᱨᱮᱱᱟᱜ ᱪᱤᱛᱟᱹᱨ ᱠᱚᱦᱚᱸ ᱧᱮᱞ ᱧᱟᱢᱚᱜᱚᱜᱼᱟ ᱚᱸᱰᱮ᱾ ᱟᱨ ᱚᱱᱟ ᱠᱟᱹᱢᱤ ᱦᱚᱨᱟ ᱫᱚ ᱦᱟᱯᱲᱟᱢ ᱠᱚ ᱥᱮᱫᱟᱭ ᱠᱷᱚᱱ ᱠᱚ ᱢᱟᱱᱟᱣ ᱵᱟᱛᱟᱣ ᱟᱹᱜᱩᱭᱮᱫ ᱠᱟᱱ ᱛᱟᱦᱮᱸᱫ, ᱚᱱᱟᱛᱮ ᱡᱟᱣ ᱥᱮᱨᱢᱟ ᱜᱮᱠᱚ ᱢᱟᱱᱟᱣ ᱵᱟᱛᱟᱣ ᱜᱮᱭᱟ᱾ ᱟᱨ ᱱᱮᱥ ᱦᱚᱸ ᱵᱷᱟᱹᱨᱤ ᱵᱷᱚᱨᱚᱢ ᱨᱟᱹᱥᱠᱟᱹ ᱥᱟᱛᱞᱟᱜ ᱠᱚ ᱢᱟᱱᱟᱣ ᱵᱟᱛᱟᱣ ᱠᱮᱫᱟ᱾ 148ᱛᱚᱢᱚ ᱵᱤᱨᱥᱟ ᱢᱩᱱᱰᱟ ᱡᱟᱱᱟᱢ ᱢᱟᱦᱟ ᱥᱟᱶᱛᱮ ᱠᱷᱩᱱᱴᱟᱹᱣ ᱯᱚᱨᱚᱵᱽ ᱡᱟᱦᱟᱸ ᱞᱮ ᱥᱟᱯᱲᱟᱣ ᱞᱮᱜᱼᱟ, ᱥᱟᱯᱲᱟᱣ ᱞᱮᱜᱼᱟ ᱠᱤᱱ ᱥᱚᱦᱤᱫ ᱥᱢᱨᱤᱛᱤ ᱨᱚᱠᱠᱷᱟ ᱠᱚᱢᱤᱴᱤᱭᱟᱜ ᱨᱤᱞᱟᱹᱢᱟᱞᱟ ᱠᱷᱮᱨᱣᱟᱞ ᱜᱟᱶᱛᱟ ᱦᱚᱛᱮᱡ ᱛᱮ᱾ ᱢᱤᱫ ᱧᱤᱫᱟᱹ ᱥᱟᱱᱛᱟᱲᱤ ᱜᱟᱭᱟᱱ ᱥᱟᱶᱛᱮ 12 ᱜᱚᱴᱟᱝ ᱰᱟᱝᱨᱤ ᱥᱮᱴᱮᱨ ᱠᱟᱛᱮᱫ ᱠᱷᱩᱱᱴᱟᱹᱣ ᱯᱚᱨᱚᱵᱽ ᱠᱚ ᱥᱟᱹᱠᱷᱤ ᱥᱚᱵᱷᱟ ᱠᱮᱜᱼᱟ᱾ ᱚᱱᱟ ᱥᱟᱶᱛᱮ ᱱᱤᱭᱩ ᱡᱟᱨᱯᱟ ᱦᱚᱛᱮᱡ ᱛᱮ ᱥᱤᱸᱜᱟᱹᱲ ᱵᱮᱲᱟ ᱨᱮᱱᱟᱜ ᱢᱤᱫ ᱚᱯᱮᱨᱟ ᱥᱟᱯᱲᱟᱣ ᱞᱮᱱᱟ᱾ ᱟᱨ ᱡᱟᱦᱟᱸ ᱯᱟᱛᱟ ᱯᱚᱨᱚᱵᱽ ᱨᱮ ᱯᱩᱭᱞᱩ, ᱫᱚᱥᱟᱨ, ᱛᱮᱥᱟᱨ ᱢᱟᱹᱱ ᱥᱟᱞᱟᱜ ᱞᱮ ᱫᱷᱩᱛᱤ ᱥᱟᱹᱲᱤ ᱠᱮᱫ ᱠᱚᱣᱟ᱾ ᱯᱚᱞᱚᱢᱮᱱ 15 ᱱᱚᱵᱷᱮᱢᱵᱚᱨ ᱦᱤᱞᱳᱜ ᱵᱮᱝᱜᱚᱞ ᱯᱚᱱᱚᱛ ᱨᱮᱱ ᱥᱤᱨᱟᱹ ᱢᱚᱱᱛᱨᱤ ᱢᱚᱢᱚᱛᱟ ᱵᱮᱱᱟᱨᱡᱤᱭᱟᱜ ᱡᱚᱝᱜᱚᱞ ᱢᱚᱦᱚᱞ ᱨᱮ ᱥᱚᱵᱷᱟ ᱛᱟᱦᱮᱸ ᱠᱟᱱᱟ᱾ ᱟᱨ ᱚᱱᱟ ᱥᱚᱵᱷᱟ ᱴᱷᱟᱶ ᱨᱮ ᱪᱟᱞᱟᱜ ᱚᱠᱛᱮ ᱜᱮ ᱵᱮᱝᱜᱚᱞ ᱯᱚᱱᱚᱛ ᱨᱮᱱ ᱥᱤᱮᱢ ᱡᱷᱟᱲᱜᱨᱟᱢ ᱵᱤᱱᱯᱩᱨ 2 ᱱᱚᱢᱵᱚᱨ ᱨᱮᱱᱟᱜ ᱡᱟᱦᱟᱸ ᱠᱩᱲᱪᱩᱵᱚᱱᱤ ᱟᱨ ᱢᱟᱞᱟᱵᱚᱛᱤ ᱟᱹᱛᱩ ᱨᱮᱱ ᱥᱟᱱᱛᱟᱲ ᱦᱚᱲ ᱠᱚ ᱮᱥᱮᱫ ᱠᱟᱛᱮ ᱠᱚ ᱡᱮᱨᱟ ᱞᱮᱫᱮᱭᱟ᱾ ᱵᱟᱝᱢᱟ ᱥᱚᱨᱠᱟᱨᱟᱜ ᱯᱚᱨᱛᱚᱱ ᱨᱮᱱᱟᱜ ᱞᱟᱵᱷ ᱵᱟᱝ ᱠᱚ ᱧᱟᱢ ᱮᱫᱟ᱾ ᱚᱱᱠᱟᱜᱮ ᱟᱠᱚ ᱟᱛᱳ ᱨᱮ ᱧᱩ ᱫᱟᱜ ᱨᱮᱱᱟᱜ ᱦᱚᱸ ᱟᱹᱰᱤ ᱟᱱᱟᱴ ᱢᱮᱱᱟᱜ ᱟᱠᱟᱫᱟ ᱢᱮᱱᱛᱮ ᱠᱚ ᱞᱟᱹᱭ ᱥᱚᱫᱚᱨ ᱟᱠᱟᱫ ᱛᱟᱦᱮᱸᱫ᱾ ᱤᱱᱟᱹ ᱛᱟᱭᱚᱢ ᱚᱱᱟ ᱴᱷᱟᱶ ᱨᱮ ᱵᱤᱱᱯᱩᱨ ᱨᱮᱱ ᱮᱢᱮᱞᱮ ᱫᱮᱵᱽᱱᱟᱛᱷ ᱦᱟᱸᱥᱫᱟ ᱥᱟᱶᱛᱮ PWD ᱟᱫᱷᱤᱠᱟᱨᱤᱠ ᱠᱚ ᱚᱱᱟ ᱟᱹᱛᱩ ᱛᱮ ᱪᱟᱞᱟᱣ ᱠᱟᱛᱮ ᱟᱹᱛᱩ ᱦᱚᱲ ᱠᱚᱣᱟᱜ ᱮᱴᱠᱮᱴᱚᱬᱮ ᱟᱹᱰᱤ ᱩᱥᱟᱹᱨᱟ ᱥᱟᱹᱦᱤᱡ ᱥᱚᱞᱦᱮ ᱨᱮᱱᱟᱜ ᱟᱸᱥ ᱠᱚ ᱮᱢᱟᱣᱟᱫ ᱠᱚᱣᱟ᱾ আমাদের বিনপুর বিধানসভাতে বেলপাহাড়ি সাহারিতে এসেছিলেন এবং ঘোরার পথে তিনি কুর্চিমুনি এবং মালাবতীতে দাঁড়িয়েছিলেন। তো সেই কুর্চিমুনি, সেই এলাকার মানুষের তাদের কাছে তিনি জানতে চায় যে এলাকার মানুষজন কেমন আছে বা এখানের সমস্যা কী আছে। সেই হিসাবে সেখানের মানুষজন তারা দিদিকে আপত্তি করে, আবদার করে যে এখানে কিছুটা জলের সমস্যা আছে, যদি সেই পানীয় জল আমরা পাই তাহলে খুবই ভালো হয়। এবং একই সেই মালাবতীতেও সেই একই সমস্যা, সেখানেও গ্রামবাসী তারা দিদিকে আবদার করে যে এখানেও সেই জলের একটা সমস্যা আছে, যদি এটা সুরাহা হয় পানীয় জল তাহলে খুব ভালো হয়। এবং আমাদেরকে নির্দেশ দেয়, এবং নির্দেশ দেওয়ার সাথে সাথে আমরা জেলার পিএইচই ইঞ্জিনিয়ার এবং তার যে আধিকারিক সহ আমরা গতকাল যাই সেখানে, এবং সেখানে গিয়ে কুর্শিবনিতে আমরা এলাকাবাসীর মানুষজনের সাথে কথাবার্তা বলে এবং সেই এলাকার কোন জায়গায় জলের ট্যাঙ্ক করলে ভালো হয় সেটা আমরা দেখে একটা সিদ্ধান্ত নিই যে সেখানে আপাতত 1000 লিটার ট্যাঙ্ক বসাবার একটা সিদ্ধান্ত করা হয়েছে, যাতে এলাকার মানুষজন এই জলের সমস্যা থেকে তাদের সমস্যাটা দূর হয়। ᱛᱮᱦᱮᱧ ᱵᱚᱦᱩᱡᱚᱱ ᱠᱨᱟᱱᱛᱤ ᱢᱳᱨᱪᱟ ᱯᱟᱦᱴᱟ ᱥᱮᱫ ᱠᱷᱚᱱ ᱢᱟᱞᱫᱟ ᱦᱚᱱᱚᱛ ᱨᱮᱱᱟᱜ ᱦᱟᱵᱤᱵᱯᱩᱨ ᱵᱞᱚᱠ ᱵᱩᱞᱵᱩᱞ ᱪᱚᱱᱰᱤ ᱨᱮᱱ ᱠᱨᱤᱥᱤ ᱚᱫᱷᱤᱠᱟᱨᱛᱟ ᱫᱟᱹᱵᱤ ᱥᱟᱠᱟᱢ ᱠᱚ ᱪᱟᱞ ᱟᱫᱮᱭᱟ᱾ ᱩᱱᱠᱩᱣᱟᱜ ᱫᱟᱹᱵᱤ, ᱨᱟᱥᱟᱭᱚᱱᱤᱠ ᱥᱟᱨ ᱥᱟᱱᱟᱢ ᱠᱚ ᱱᱟᱡᱽᱡᱚ ᱫᱟᱢ ᱛᱮᱠᱚ ᱧᱟᱢ ᱢᱟ ᱟᱨ ᱪᱟᱹᱥᱤ ᱠᱚ ᱯᱟᱠᱟ ᱨᱚᱥᱤᱫ ᱮᱢᱟ ᱠᱚ ᱦᱩᱭᱩᱜᱚᱜ ᱢᱟ᱾ ᱟᱨ ᱚᱱᱟ ᱥᱟᱶᱛᱮ ᱛᱟᱦᱮᱸ ᱠᱟᱱᱟ ᱟᱨᱦᱚᱸ ᱟᱭᱢᱟ ᱜᱚᱴᱟᱝ ᱫᱟᱹᱵᱤ ᱠᱚ᱾ রাসায়নিক সারের লাগামহীন মূল্য বৃদ্ধি হচ্ছে কেন? এডিও তুমি জবাব দাও। রাসায়নিক সারের লাগামহীন মূল্য বৃদ্ধি হচ্ছে কেন? এডিও তুমি জবাব দাও। আরে জবাব, জবাব, জবাব তোমায় দিতেই হবে। চিল্লাচ্ছে বাইরে চিল্লাক, এটাই তো। যারা অভিযোগ ডেপুটেশন ফেপুটেশন দিচ্ছে তারা চিল্লাতে থাকুক, আর পরিস্থিতি চলতে থাকুক। যদি এই ধরনের পরিস্থিতি চলতে থাকে এবং এই পরিস্থিতিকে নিয়ন্ত্রণ করার যদি কৃষক স্বতঃস্ফূর্তভাবে প্রয়াস করে এবং এর ফলে যদি অপ্রীতিকর কোনো ঘটনা ঘটে, তার জন্য এডিও সাহেব দায়ী থাকবেন। আমি প্রকাশ্য খুল্লাম খুল্লা মাইকে বলছি, এই পরিস্থিতিকে যেহেতু কর্তৃত্ব, নেতৃত্বরা, অথরিটিরা নিয়ন্ত্রণ করার প্রয়াসই নিচ্ছে না, কৃষকরা যদি স্বতঃস্ফূর্তভাবে এই পরিস্থিতিকে নিয়ন্ত্রণ করার প্রয়াস নেয় এবং এর ফলে যদি অপ্রীতিকর ঘটনা ঘটে, তাহলে এর জন্য যারা কৃষি প্রশাসন, যারা কৃষি আধিকারিক, তারা দায়ী থাকবে। এর জন্য তারা দায়ী থাকবে, কারণ দেশের টাকা এভাবে অপচয় করা যাবে না। যারা অপচয়, যারা অপদার্থ কর্মচারী, যাদের কাছে পাওয়ার এবং অথরিটি থাকা সত্ত্বেও সেই পাওয়ার এবং অথরিটিকে এক্সারসাইজ বা সেটাকে প্রয়োগ করছেন না, তো এই ধরনের অথরিটির কি প্রয়োজন? ᱛᱮᱦᱮᱧ ᱢᱟᱞᱫᱟ ᱰᱤᱥᱴᱨᱤᱠᱴ ᱨᱮᱭᱟᱜ ᱦᱚᱵᱤᱯᱩᱨ ᱵᱞᱚᱠ ᱨᱮ ᱚᱠᱟ ᱥᱚᱦᱚ ᱠᱨᱤᱥᱤ ᱚᱫᱷᱤᱠᱚᱨᱛᱟ ᱠᱚᱨᱚᱱ ᱥᱮ ᱚᱯᱷᱤᱥ ᱚᱠᱟᱴᱟᱜ ᱢᱮᱱᱟᱜ, ᱱᱚᱣᱟ ᱚᱯᱷᱤᱥ ᱨᱮ ᱟᱵᱚᱣᱟᱜ ᱢᱤᱫᱴᱮᱡ ᱵᱚᱦᱩᱡᱚᱱ ᱠᱨᱟᱱᱛᱤ ᱢᱳᱨᱪᱟᱣᱟᱜ ᱫᱮᱞᱟᱛᱮ ᱮᱵᱚᱝ ᱵᱤᱵᱷᱤᱱᱱᱚ ᱥᱟᱢᱟᱡᱤᱠ ᱥᱚᱝᱜᱚᱴᱷᱚᱱ ᱠᱚᱣᱟᱜ ᱡᱳᱣᱛᱷᱚ ᱩᱫᱽᱫᱳᱜᱽ ᱛᱮ ᱱᱚᱰᱮ ᱢᱤᱫᱴᱮᱡ ᱨᱮᱞᱤ ᱯᱨᱚᱫᱚᱨᱥᱚᱱ ᱦᱩᱭᱱᱟ᱾ ᱱᱚᱣᱟ ᱨᱮᱞᱤ ᱫᱚ ᱦᱩᱭᱩᱜ ᱠᱟᱱᱟ ᱡᱮ ᱛᱤᱦᱤᱧ ᱦᱚᱵᱤᱯᱩᱨ ᱵᱞᱚᱠ ᱨᱮ ᱵᱤᱥᱮᱥ ᱠᱚᱨᱮ ᱡᱮ ᱥᱟᱦᱟᱨ ᱡᱮ ᱚᱠᱟᱴᱟᱜ ᱱᱟᱡᱽᱡᱚ ᱢᱩᱞᱞᱚ, ᱚᱱᱟ ᱱᱟᱡᱽᱡᱚ ᱢᱩᱞᱞᱚ ᱨᱮᱭᱟᱜ ᱚᱛᱤᱨᱤᱠᱛᱚ ᱵᱷᱟᱵᱮ ᱠᱚ ᱦᱟᱛᱟᱣ ᱮᱫᱟ ᱵᱤᱵᱷᱤᱱᱱᱚ ᱫᱚᱠᱟᱱ ᱨᱮ᱾ ᱱᱚᱣᱟ ᱠᱷᱟᱹᱛᱤᱨ ᱛᱮᱜᱮ ᱛᱮᱦᱮᱧ ᱱᱚᱰᱮ ᱚᱯᱷᱤᱥ ᱨᱮ ᱱᱚᱣᱟ ᱢᱤᱫᱴᱮᱡ ᱰᱮᱯᱩᱴᱮᱥᱚᱱ ᱥᱟᱯᱲᱟᱣ ᱦᱩᱭ ᱞᱮᱱᱟ, ᱡᱟᱛᱮ ᱠᱚᱨᱮ ᱱᱚᱣᱟ ᱰᱮᱯᱩᱴᱮᱥᱚᱱ ᱨᱮ ᱟᱵᱚᱨᱮᱱ ᱠᱨᱤᱥᱚᱠ ᱠᱚ, ᱱᱚᱰᱮ ᱡᱟ ᱠᱨᱤᱥᱚᱠ ᱢᱮᱱᱟᱜ ᱠᱚᱣᱟ, ST, SC, OBC, MC ᱥᱮ ᱡᱟᱦᱟᱸᱭ ᱠᱚ ᱚᱠᱚᱭ ᱠᱚ ᱢᱮᱱᱟᱜ ᱠᱚᱣᱟ, ᱡᱟᱛᱮ ᱯᱨᱚᱛᱮᱠᱴᱤ ᱠᱨᱤᱥᱚᱠ ᱡᱟᱛᱮ ᱱᱚᱣᱟ ᱥᱟᱦᱟᱨ ᱚᱠᱟᱴᱟᱜ ᱱᱟᱡᱽᱡᱚ ᱢᱩᱞᱞᱚ, ᱚᱸᱰᱮ ᱠᱷᱚᱱᱟᱜ ᱡᱟᱛᱮ ᱵᱟᱠᱚ ᱵᱚᱧᱪᱤᱛᱚᱜ ᱮᱵᱚᱝ ᱡᱟᱹᱥᱛᱤ ᱫᱟᱢ ᱛᱮ ᱡᱟᱛᱮ ᱠᱤᱨᱤᱧ ᱵᱟᱠᱚ ᱵᱟᱫᱽᱫᱷᱚᱜ, ᱱᱚᱣᱟ ᱞᱟᱹᱜᱤᱫ ᱛᱮᱜᱮ ᱠᱤᱱᱛᱩ ᱛᱮᱦᱮᱧ ᱱᱚᱰᱮ ᱰᱮᱯᱩᱴᱮᱥᱚᱱ ᱦᱩᱭᱱᱟ᱾ ᱮᱵᱚᱝ ᱠᱤᱪᱷᱩ ᱠᱷᱚᱱ ᱞᱟᱦᱟ ᱜᱮ ᱯᱨᱟᱭ 30 ᱢᱤᱱᱤᱴ ᱡᱟᱵᱚᱛ ᱱᱚᱰᱮᱱᱤᱡ ᱚᱠᱚᱭ ᱚᱯᱷᱤᱥᱟᱨ ᱥᱟᱦᱮᱵᱽ ᱠᱟᱱᱟᱭ, ᱩᱱᱤ ᱥᱟᱶᱛᱮ ᱜᱟᱞᱢᱟᱨᱟᱣ ᱦᱩᱭᱱᱟ ᱡᱮ ᱩᱱᱤ ᱦᱚᱸ ᱟᱥᱥᱟᱥ ᱮ ᱮᱢ ᱮᱱᱟ ᱡᱮ ᱱᱚᱣᱟ ᱦᱚᱵᱤᱯᱩᱨ ᱵᱞᱚᱠ ᱨᱮ ᱡᱟᱛᱮ ᱠᱚᱨᱮ ᱞᱟᱜᱟᱢᱦᱤᱱ ᱥᱟᱨ ᱨᱮᱭᱟᱜ ᱡᱮ ᱢᱩᱞᱞᱚ ᱡᱟᱛᱮ ᱵᱟᱝ ᱦᱩᱭᱩᱜ, ᱚᱱᱟ ᱱᱤᱭᱚᱱᱛᱨᱚᱱ ᱥᱮ ᱠᱚᱱᱴᱨᱳᱞ ᱨᱮᱭᱟᱜ ᱩᱱᱤ ᱯᱨᱚᱭᱟᱥ ᱮ ᱫᱚᱦᱚᱭᱮᱫᱟ, ᱚᱱᱟ ᱟᱥᱥᱟᱥ ᱮ ᱮᱢ ᱠᱟᱱᱟ᱾ চিল্লাচ্ছে বাইরে। ᱮᱱᱛᱮ ᱠᱷᱟᱱ ᱛᱤᱦᱤᱧ ᱞᱮᱠᱟᱱ ᱫᱤᱱ ᱨᱮ ᱟᱹᱰᱤ ᱢᱟᱨᱟᱝ ᱢᱤᱫᱴᱟᱝ ᱤᱥᱩ ᱟᱠᱟᱱᱟ ᱛᱤᱦᱤᱧ ᱨᱟᱥᱟᱭᱚᱱᱤᱠ ᱥᱟᱨ᱾ ᱪᱮᱫᱟᱜ ᱥᱮ ᱪᱟᱹᱥᱤ ᱠᱚ ᱪᱟᱥ ᱞᱟᱹᱜᱤᱫ ᱛᱮ ᱮᱠᱟᱞ ᱞᱟᱹᱠᱛᱤ ᱠᱟᱱ ᱛᱟᱠᱚᱣᱟ ᱥᱟᱨ᱾ ᱟᱨ ᱱᱚᱣᱟ ᱥᱟᱨ ᱨᱮᱱᱟᱜ ᱜᱚᱱᱚᱝ ᱡᱩᱫᱤ ᱧᱮᱞᱚᱜᱚᱜᱼᱟ, ᱡᱟᱦᱟᱸ ᱯᱨᱤᱱᱴ ᱢᱮᱱᱟᱜ ᱟᱠᱟᱫᱟ, ᱚᱱᱟ ᱯᱨᱤᱱᱴ ᱠᱷᱚᱱᱟᱜ ᱦᱚᱸ ᱟᱹᱰᱤ ᱡᱟᱹᱥᱛᱤ, ᱢᱮᱱᱫᱚ ᱠᱟᱞᱳ ᱵᱟᱡᱟᱨᱤ ᱪᱟᱞᱟᱜ ᱠᱟᱱᱟ ᱱᱚᱣᱟ ᱥᱟᱨ ᱨᱮᱱᱟᱜ, ᱵᱞᱮᱠ ᱢᱟᱨᱠᱮᱴᱤᱝ ᱪᱟᱞᱟᱜ ᱠᱟᱱᱟ᱾ ᱱᱚᱣᱟ ᱵᱞᱮᱠ ᱢᱟᱨᱠᱮᱴᱤᱝ ᱠᱷᱟᱹᱛᱤᱨ ᱛᱮᱜᱮ ᱪᱟᱹᱥᱤ ᱠᱚ ᱟᱹᱰᱤ ᱦᱟᱦᱟᱲᱟᱜ ᱦᱟᱞᱚᱛ ᱨᱮ ᱢᱮᱱᱟᱜ ᱟᱠᱟᱫ ᱠᱚᱣᱟ ᱥᱮ ᱵᱟᱹᱲᱤᱡ ᱦᱟᱞᱚᱛ ᱨᱮ ᱢᱮᱱᱟᱜ ᱟᱠᱟᱫ ᱠᱚᱣᱟ᱾ ᱪᱮᱫᱟᱜ ᱥᱮ ᱛᱮᱦᱮᱧ ᱞᱮᱠᱟᱱ ᱫᱤᱱ ᱨᱮ ᱡᱩᱫᱤ ᱧᱮᱞᱚᱜᱚᱜᱼᱟ, ᱪᱟᱹᱥᱤ ᱠᱚ ᱡᱟᱦᱟᱸ ᱠᱚ ᱪᱟᱥ ᱮᱫᱟ, ᱮᱠ ᱦᱩᱲᱩ ᱤᱛᱟᱹ ᱦᱚᱸ ᱠᱤᱨᱤᱧ ᱞᱟᱜᱟᱣᱮᱫ ᱠᱚᱣᱟ, ᱚᱱᱟ ᱥᱟᱶ ᱥᱟᱶᱛᱮ ᱛᱤᱦᱤᱧ ᱥᱟᱨ ᱦᱚᱸ ᱠᱤᱨᱤᱧ ᱞᱟᱜᱟᱣᱮᱫ ᱠᱚᱣᱟ, ᱟᱨ ᱱᱚᱣᱟ ᱠᱚ ᱡᱩᱫᱤ ᱟᱹᱰᱤ ᱡᱟᱹᱥᱛᱤ ᱫᱟᱢ ᱛᱮ ᱠᱤᱨᱤᱧ ᱞᱟᱜᱟᱣ ᱠᱚᱣᱟ, ᱮᱱᱛᱮ ᱠᱷᱟᱱ ᱩᱱᱠᱩ ᱡᱚᱠᱷᱚᱱ ᱠᱚ ᱟᱹᱠᱷᱨᱤᱧᱟ, ᱢᱤᱫᱴᱟᱝ ᱦᱩᱲᱩ ᱨᱮᱱᱟᱜ, ᱱᱤᱛᱚᱜ ᱦᱩᱲᱩ ᱨᱮᱱᱟᱜ ᱠᱮᱡᱤ ᱯᱤᱪᱷᱩ ᱥᱮ ᱠᱩᱭᱤᱱᱴᱟᱞ ᱯᱤᱪᱷᱩ ᱩᱱᱟᱹᱜ ᱜᱚᱱᱚᱝ ᱵᱟᱝ ᱠᱚ ᱧᱟᱢᱟ, ᱡᱟᱦᱟᱸᱛᱮ ᱚᱱᱟ ᱥᱟᱨ ᱨᱮᱱᱟᱜ ᱥᱮ ᱚᱱᱟ ᱦᱩᱲᱩ ᱤᱛᱟᱹ ᱨᱮᱱᱟᱜ ᱜᱚᱱᱚᱝ ᱩᱱᱠᱩ ᱠᱚ ᱯᱩᱨᱟᱹᱣᱟ᱾ ᱚᱱᱟ ᱵᱮᱜᱚᱨ ᱟᱠᱚᱣᱟᱜ ᱡᱤᱭᱚᱱ ᱠᱚ ᱠᱷᱟᱸᱰᱟᱣᱟ ᱪᱤᱠᱟᱹᱛᱮ? ᱡᱟ ᱩᱰᱟᱹᱝ ᱜᱮ ᱪᱟᱥ ᱢᱮᱱᱟᱜ ᱟᱠᱟᱫᱟ, ᱚᱱᱮ ᱚᱱᱟ ᱪᱟᱥ ᱨᱮᱜᱮ ᱢᱮᱥᱟ ᱢᱮᱱᱟᱜ ᱟᱠᱟᱫᱟ ᱡᱚᱢ ᱧᱩ, ᱢᱮᱥᱟ ᱢᱮᱱᱟᱜ ᱟᱠᱟᱫᱟ ᱯᱚᱨᱚᱵᱽ ᱯᱟᱹᱞ, ᱢᱮᱥᱟ ᱢᱮᱱᱟᱜ ᱟᱠᱟᱫᱟ ᱚᱞ ᱯᱟᱲᱦᱟᱣ, ᱢᱮᱥᱟ ᱢᱮᱱᱟᱜ ᱟᱠᱟᱫᱟ ᱨᱮᱸᱜᱮᱡ ᱛᱮᱛᱟᱝ, ᱢᱮᱥᱟ ᱢᱮᱱᱟᱜ ᱟᱠᱟᱫᱟ ᱚᱸᱰᱮ ᱜᱮ ᱦᱚᱲᱢᱚ ᱵᱟᱹᱲᱤᱡ, ᱵᱷᱟᱜᱮ ᱵᱟᱹᱲᱤᱡ ᱥᱟᱱᱟᱢᱟᱜ᱾ ᱮᱱᱛᱮ ᱠᱷᱟᱱ ᱱᱚᱰᱮ ᱡᱩᱫᱤ ᱩᱱᱟᱹᱜ ᱨᱟᱥᱟᱭᱚᱱᱤᱠ ᱥᱟᱨ ᱨᱮᱱᱟᱜ ᱜᱚᱱᱚᱝ ᱩᱱᱟᱹᱜ ᱡᱟᱹᱥᱛᱤ ᱠᱚ ᱦᱟᱛᱟᱣᱟ, ᱩᱱᱟᱹᱜ ᱵᱟᱹᱲᱛᱤ ᱠᱚ ᱦᱟᱛᱟᱣᱟ, ᱛᱟᱦᱚᱞᱮ ᱥᱟᱹᱨᱤᱜᱮ ᱪᱟᱹᱥᱤ ᱠᱚᱣᱟᱜ ᱟᱹᱰᱤ ᱢᱟᱨᱟᱝ ᱢᱤᱫᱴᱟᱝ ᱟᱱᱟᱴ ᱠᱟᱱ ᱜᱮᱭᱟ᱾ ᱪᱮᱫᱟᱜ ᱥᱮ ᱦᱩᱲᱩ ᱨᱮᱱᱟᱜ ᱜᱚᱱᱚᱝ ᱪᱟᱹᱥᱤ ᱠᱚ ᱡᱟᱦᱟᱸ ᱦᱤᱥᱟᱹᱵ ᱛᱮᱠᱚ ᱠᱷᱟᱴᱟᱜᱼᱟ, ᱡᱟᱦᱟᱸ ᱦᱤᱥᱟᱹᱵ ᱛᱮ ᱩᱱᱠᱩ ᱠᱚ ᱯᱚᱨᱤᱥᱨᱚᱢᱟ, ᱡᱟᱦᱟᱸ ᱦᱤᱥᱟᱹᱵ ᱛᱮ ᱩᱱᱠᱩᱣᱟᱜ ᱠᱷᱚᱨᱚᱪᱚᱜ ᱛᱟᱠᱚᱣᱟ, ᱚᱱᱟ ᱞᱮᱠᱟᱨᱮ ᱦᱩᱲᱩ ᱨᱮᱱᱟᱜ ᱜᱚᱱᱚᱝ ᱵᱟᱝ ᱠᱚ ᱧᱟᱢᱟ᱾ ᱮᱱᱛᱮ ᱠᱷᱟᱱ ᱪᱮᱫᱟᱜ ᱱᱚᱣᱟ ᱨᱟᱥᱟᱭᱚᱱᱤᱠ ᱥᱟᱨ ᱨᱮᱱᱟᱜ ᱵᱞᱮᱠ ᱢᱟᱨᱠᱮᱴᱤᱝ ᱦᱩᱭᱩᱜᱚᱜᱼᱟ? ᱪᱮᱫᱟᱜ ᱰᱷᱮᱨ ᱵᱟᱹᱲᱛᱤ ᱜᱚᱱᱚᱝ ᱠᱚ ᱦᱟᱛᱟᱣᱟ? ᱮᱸᱰᱮᱠᱷᱟᱱ ᱯᱨᱚᱛᱤᱴᱤ ᱡᱟᱭᱜᱟ ᱨᱮᱱᱟᱜ ᱱᱚᱣᱟ ᱫᱚ ᱢᱤᱫᱴᱟᱝ ᱟᱱᱟᱴ ᱠᱟᱱᱟ᱾ ᱮᱸᱰᱮᱠᱷᱟᱱ ᱥᱟᱱᱟᱢ ᱴᱚᱴᱷᱟ ᱨᱮᱱ, ᱥᱟᱱᱟᱢ ᱡᱟᱭᱜᱟ ᱨᱮᱱ ᱱᱩᱠᱩ ᱮᱰᱤᱳ ᱠᱚᱣᱟᱜ ᱱᱚᱣᱟ ᱵᱟᱵᱚᱫ ᱛᱮ ᱦᱩᱸᱥᱤᱭᱟᱹᱨᱤ ᱞᱟᱜᱟᱜᱼᱟ, ᱞᱟᱹᱠᱛᱤ ᱠᱟᱱ ᱛᱟᱠᱚᱣᱟ᱾ ᱱᱚᱣᱟ ᱵᱟᱵᱚᱫ ᱛᱮ ᱩᱱᱠᱩ ᱯᱟᱹᱣᱲᱤ ᱞᱟᱦᱟ ᱞᱟᱹᱠᱛᱤ ᱠᱟᱱᱟ ᱡᱮ ᱪᱟᱹᱥᱤ ᱠᱚᱣᱟᱜ ᱵᱷᱟᱹᱞᱟᱹᱭ ᱦᱩᱭᱩᱜ ᱞᱟᱹᱜᱤᱫ ᱛᱮ ᱵᱞᱮᱠ ᱢᱟᱨᱠᱮᱴᱤᱝ ᱟᱞᱚ ᱦᱩᱭᱩᱜᱚᱜ ᱢᱟ ᱨᱟᱥᱟᱭᱚᱱᱤᱠ ᱥᱟᱨ ᱨᱮᱱᱟᱜ᱾ ᱢᱮᱱᱠᱷᱟᱱ ᱚᱠᱛᱚ ᱜᱮᱭ ᱞᱟᱹᱭᱟ ᱱᱩᱠᱩᱣᱟᱜ ᱱᱚᱣᱟ ᱫᱟᱹᱵᱤ ᱛᱤᱥ ᱠᱚᱛᱮ ᱯᱩᱨᱟᱹᱜᱼᱟ᱾ ᱛᱮᱦᱮᱧᱟᱜ ᱥᱟᱱᱛᱟᱲᱤ ᱥᱯᱮᱥᱟᱞ ᱠᱷᱚᱵᱚᱨ ᱟᱠᱷᱲᱟ ᱫᱚ ᱱᱤᱱᱟᱹᱜ ᱦᱟᱹᱵᱤᱡ ᱜᱮ᱾ ᱟᱨ ᱱᱚᱝᱠᱟ ᱜᱮ ᱴᱨᱟᱭᱤᱵᱽ ᱴᱤᱵᱷᱤ ᱨᱮᱱᱟᱜ ᱠᱟᱹᱢᱤ ᱦᱚᱨᱟ ᱠᱚ ᱧᱮᱞ ᱞᱟᱹᱜᱤᱫ ᱧᱮᱞ ᱟᱠᱟᱱ ᱛᱟᱦᱮᱱ ᱯᱮ ᱴᱨᱟᱭᱤᱵᱽ ᱴᱤᱵᱷᱤ᱾